ᱟᱠᱷᱲᱟ ᱨᱮ ᱟᱵᱚ ᱱᱚᱰᱮ ᱜᱚᱢᱠᱮ ᱵᱟᱨᱭᱟ ᱜᱚᱢᱠᱮ ᱠᱚ ᱥᱮᱴᱮᱨ ᱟᱠᱟᱱᱟ ᱠᱚ᱾ ᱡᱟᱦᱟᱸ ᱞᱮᱠᱟ ᱱᱩᱠᱤᱱ ᱛᱟᱞᱟ ᱨᱮᱵᱚᱱ ᱧᱮᱞᱮᱫ ᱠᱤᱱᱟ ᱟᱵᱚ, ᱱᱩᱠᱤᱱ ᱛᱟᱞᱥᱟ ᱢᱟᱹᱡᱷᱤ ᱵᱟᱵᱟ ᱫᱩᱨᱜᱟᱪᱚᱨᱚᱱ ᱢᱩᱨᱢᱩ ᱛᱤᱠᱤᱱ, ᱟᱨ ᱱᱩᱠᱤᱱ ᱡᱟᱦᱟᱸ ᱟᱵᱚ ᱤᱭᱩᱴᱩᱵᱽ ᱠᱚᱨᱮ ᱟᱹᱰᱤ ᱵᱚᱱ ᱧᱮᱞ ᱠᱟᱠᱤᱱ ᱜᱮᱭᱟ, ᱱᱩᱠᱤᱱ ᱜᱚᱢᱠᱮ ᱡᱟᱦᱟᱸ ᱪᱮ ᱟᱵᱚᱣᱟᱜ ᱥᱚᱝᱵᱤᱫᱷᱟᱱ ᱵᱟᱨᱮ ᱠᱚᱛᱮ, ᱟᱵᱚᱣᱟᱜ ᱥᱚᱢᱟᱡᱽ ᱵᱟᱨᱮ ᱠᱚᱛᱮ ᱡᱟᱦᱟᱸ ᱠᱤᱱ ᱪᱟᱨᱪᱟᱭᱟ, ᱥᱩᱠᱩᱢᱟᱨ ᱥᱚᱨᱮᱱ ᱜᱚᱢᱠᱮ ᱛᱤᱠᱤᱱ᱾ ᱟᱨᱦᱚᱸ ᱱᱩᱠᱩ ᱡᱟᱦᱟᱸ ᱢᱮᱱᱟᱜ ᱠᱚᱣᱟ, ᱟᱵᱚ ᱱᱩᱠᱩ ᱡᱟᱦᱟᱸ ᱜᱚᱢᱠᱮ ᱠᱚᱵᱚᱱ ᱧᱮᱞᱮᱫ ᱠᱚᱣᱟ, ᱱᱩᱠᱩ ᱟᱵᱚ UCL ᱨᱮᱱ ᱟᱹᱰᱤ ᱠᱟᱹᱢᱤᱭᱟᱱ ᱠᱚᱲᱟ ᱟᱨ ᱱᱚᱣᱟ ᱥᱚᱢᱟᱡᱽ ᱞᱟᱹᱜᱤᱫ ᱛᱮ ᱟᱹᱰᱤ ᱡᱳᱨ ᱫᱚᱨᱚᱫᱤᱭᱟᱹ ᱠᱚ ᱠᱟᱱᱟ ᱠᱚ᱾ ᱱᱩᱠᱩ ᱢᱟᱱᱮ ᱢᱤᱫ ᱞᱮᱛᱟᱲ ᱞᱮᱛᱟᱲ ᱟᱵᱚ ᱠᱚ ᱛᱟᱦᱮᱸ ᱠᱚᱜᱼᱟ ᱠᱚ᱾ ᱟᱨ ᱱᱩᱠᱤᱱ ᱡᱟᱦᱟᱸ ᱵᱚᱱ ᱧᱮᱞᱮᱫ ᱠᱤᱱᱟ, ᱱᱩᱠᱤᱱ ᱟᱵᱚ ᱱᱚᱰᱮ ᱜᱮ ᱟᱵᱚ ᱩᱲᱤᱥᱥᱟ ᱨᱮᱱ ᱠᱟᱱᱟ ᱠᱤᱱ᱾ ᱟᱫᱚ ᱱᱚᱣᱟ ᱥᱮᱱᱴᱨᱟᱞ ᱥᱠᱩᱞ ᱡᱟᱦᱟᱸ ᱢᱮᱱᱟᱜ ᱟᱠᱟᱫᱼᱟ, ᱱᱚᱰᱮᱱ ᱠᱤᱱ ᱢᱟᱪᱮᱫ ᱠᱟᱱᱟ ᱠᱤᱱ, ᱥᱤᱱᱤᱭᱟᱨ ᱢᱟᱪᱮᱫ ᱠᱟᱱᱟ ᱠᱤᱱ᱾ ᱟᱫᱚ ᱱᱩᱠᱤᱱ ᱦᱚᱸ ᱢᱮᱱᱟᱜ ᱟᱠᱟᱫ ᱠᱤᱱᱟ᱾ ᱟᱫᱚ ᱱᱚᱜᱼᱚ ᱱᱚᱝᱠᱟ ᱱᱚᱜᱼᱚᱭ ᱟᱵᱚ ᱥᱮᱴᱮᱨ ᱟᱠᱟᱱᱟ ᱵᱚᱱ᱾ ᱟᱫᱚ ᱱᱚᱣᱟ ᱪᱟᱨᱪᱟᱭᱟᱵᱚᱱ, ᱟᱵᱚ ᱪᱮᱫ ᱞᱟᱹᱜᱤᱫ ᱵᱚᱱ ᱪᱟᱞᱟᱜ ᱠᱟᱱᱟ ᱞᱩᱜᱩᱵᱩᱨᱩ ᱛᱮ, ᱟᱨ ᱪᱮᱫ ᱵᱚᱱ ᱠᱟᱹᱢᱤᱭᱟ, ᱪᱮᱫ ᱵᱟᱝ ᱵᱚᱱ ᱠᱟᱹᱢᱤᱭᱟ᱾ ᱟᱫᱚ ᱱᱚᱣᱟ ᱨᱮᱭᱟᱜ ᱫᱤᱥ ᱦᱩᱫᱤᱥ ᱫᱚ ᱟᱵᱚ ᱢᱟᱹᱡᱷᱤ ᱵᱟᱵᱟ ᱛᱟᱹᱠᱤᱱ ᱠᱤᱱ ᱞᱟᱹᱭ ᱟᱵᱚᱱᱟ᱾ ᱟᱫᱚ ᱟᱹᱞᱤᱧ ᱱᱤᱱᱟᱹᱜ ᱜᱮ ᱢᱮᱱ ᱠᱟᱛᱮ ᱟᱹᱞᱤᱧᱟᱜ ᱠᱟᱛᱷᱟ ᱱᱚᱰᱮ ᱜᱮᱞᱤᱧ ᱢᱩᱪᱟᱹᱫᱮᱜᱼᱟ᱾ ᱢᱮᱱ ᱯᱮ᱾ ᱡᱚᱦᱟᱨ ᱞᱩᱜᱩ ᱵᱟᱵᱟ᱾ ᱛᱮᱦᱮᱧ ᱱᱚᱣᱟ ᱛᱩᱨᱟᱢᱰᱤ ᱡᱟᱭᱜᱟ ᱠᱟᱱᱟ, ᱱᱚᱣᱟ ᱜᱚᱨᱟᱢ ᱫᱚ ᱯᱚᱸᱰᱮ ᱦᱟᱥᱟ ᱜᱚᱨᱟᱢ ᱠᱟᱱᱟ᱾ ᱢᱤᱫᱴᱤᱡ ᱜᱚᱨᱟᱢ ᱨᱮᱭᱟᱜ ᱢᱤᱫᱴᱤᱡ ᱥᱤᱢᱟᱹ ᱛᱟᱦᱮᱱᱟ ᱥᱮ, ᱚᱱᱟ ᱫᱚ ᱯᱚᱸᱰᱮ ᱦᱟᱥᱟ ᱨᱮᱭᱟᱜ ᱥᱤᱢᱟᱹ᱾ ᱟᱨ ᱯᱚᱸᱰᱮ ᱦᱟᱥᱟ ᱨᱤᱱᱤᱡ ᱱᱩᱭ ᱵᱟᱹᱵᱩ ᱠᱟᱱᱟᱭ᱾ ᱟᱨ ᱯᱚᱸᱰᱮ ᱦᱟᱥᱟ ᱨᱮᱜᱮ ᱱᱚᱣᱟ ᱡᱩᱜᱽᱥᱟᱞᱟᱭ ᱛᱚᱨᱚᱯ ᱡᱟᱦᱟᱸ ᱯᱤᱲ ᱵᱚ ᱢᱮᱱᱟ, ᱚᱸᱰᱮ ᱯᱟᱨᱜᱟᱱᱟ ᱵᱟᱵᱟ ᱦᱚᱸ ᱯᱚᱸᱰᱮ ᱦᱟᱥᱟ ᱜᱚᱨᱟᱢ ᱨᱮᱜᱮ ᱢᱮᱱᱟᱭᱟ᱾ ᱡᱟᱥᱴ ᱱᱚᱣᱟ ᱠᱷᱚᱱ 3 ᱠᱤᱞᱳᱢᱤᱴᱟᱨ ᱱᱚᱣᱟ ᱵᱩᱨᱩ ᱦᱟᱱᱟ ᱯᱟᱦᱴᱟ ᱨᱮ ᱟᱞᱮ ᱟᱹᱛᱩ ᱫᱚ ᱛᱟᱞᱥᱟ᱾ ᱛᱟᱞᱥᱟ ᱟᱹᱛᱩ ᱟᱹᱰᱤ ᱡᱤᱭᱟᱹᱲ ᱟᱹᱛᱩ᱾ ᱟᱨ ᱱᱚᱰᱮ ᱫᱟᱜ ᱠᱚ, ᱥᱟᱠᱟᱢ ᱠᱚ, ᱥᱟᱦᱟᱱ ᱠᱚ ᱟᱹᱰᱤ ᱟᱞᱜᱟ ᱛᱮ ᱧᱟᱢᱚᱜᱼᱟ᱾ ᱩᱫ ᱠᱚ, ᱯᱩᱴᱠᱟᱹ ᱠᱚ, ᱨᱩᱴᱠᱟᱹ ᱠᱚ ᱟᱹᱰᱤ ᱟᱞᱜᱟ ᱛᱮᱠᱚ ᱧᱟᱢᱚᱜᱼᱟ᱾ ᱱᱚᱰᱮ ᱯᱩᱸᱰ ᱦᱟᱥᱟ ᱟᱹᱰᱤ ᱪᱮᱦᱨᱟ ᱧᱟᱢᱚᱜᱼᱟ, ᱯᱚᱛᱟᱣ ᱞᱮᱠᱟᱱᱟᱜ᱾ ᱟᱨᱟᱜ ᱦᱟᱥᱟ ᱦᱚᱸ ᱧᱟᱢᱚᱜᱼᱟ ᱟᱨ ᱡᱷᱤᱸᱜᱟᱹ ᱦᱟᱥᱟ ᱦᱚᱸ ᱢᱮᱱᱟᱜᱼᱟ᱾ ᱚᱱᱟᱛᱮ ᱟᱞᱮ ᱟᱹᱛᱩ ᱨᱤᱱ ᱟᱭᱳ ᱦᱚᱲ ᱠᱚ ᱟᱨ ᱦᱤᱞᱤ ᱛᱮᱠᱚ ᱠᱚᱫᱚ ᱟᱹᱰᱤ ᱨᱟᱹᱥᱠᱟᱹ ᱨᱮᱠᱚ ᱛᱟᱦᱮᱱᱟ᱾ ᱦᱳᱭ, ᱥᱩᱨ ᱨᱮ ᱢᱮᱱᱟᱜᱼᱟ ᱴᱟᱴᱟ ᱵᱟᱡᱟᱨ, ᱴᱟᱴᱟ ᱵᱟᱡᱟᱨ ᱥᱩᱨ ᱨᱮ ᱢᱮᱱᱟᱜᱼᱟ, ᱨᱮᱞ ᱴᱮᱥᱚᱱ ᱥᱩᱨ ᱨᱮ ᱢᱮᱱᱟᱜᱼᱟ, ᱮᱭᱟᱨᱯᱳᱨᱴ ᱦᱚᱸ ᱥᱩᱨ ᱨᱮ ᱢᱮᱱᱟᱜᱼᱟ, ᱟᱨ ᱡᱟᱢᱥᱮᱫᱽᱯᱩᱨ ᱨᱮᱱᱟᱜ ᱯᱩᱨᱵᱤ ᱥᱤᱝᱵᱷᱩᱢ ᱡᱮᱞᱟ ᱨᱮᱭᱟᱜ ᱢᱟᱨᱟᱝ ᱦᱟᱥᱯᱟᱛᱟᱞ ᱦᱚᱸ ᱥᱩᱨ ᱨᱮ ᱢᱮᱱᱟᱜᱼᱟ᱾ ᱚᱱᱟᱛᱮ ᱟᱹᱰᱤ ᱥᱚᱵᱷᱟᱜᱽᱜᱚ ᱞᱮ ᱵᱩᱡᱷᱟᱹᱣᱟ᱾ ᱚᱱᱟ ᱥᱟᱶᱛᱮ ᱟᱞᱮᱭᱟᱜ ᱦᱟᱥᱟ ᱞᱟᱛᱟᱨ ᱨᱮ ᱤᱭᱩᱨᱮᱱᱤᱭᱟᱢ ᱞᱮᱠᱟᱱᱟᱜ ᱢᱤᱫᱴᱤᱡ ᱚᱱᱠᱟᱱᱟᱜ ᱡᱤᱱᱤᱥ ᱢᱮᱱᱟᱜᱼᱟ, ᱡᱟᱦᱟᱸ ᱫᱚ ᱚᱱᱟ ᱢᱟᱭᱱᱤᱝ ᱠᱟᱛᱮ ᱠᱚ ᱚᱰᱚᱠᱮᱜᱼᱟ, ᱟᱨ ᱱᱚᱣᱟ ᱫᱚ ᱟᱹᱰᱤ ᱞᱮᱠᱟᱱ ᱠᱟᱹᱢᱤ ᱨᱮ ᱞᱟᱜᱟᱜᱼᱟ᱾ ᱟᱞᱮᱭᱟᱜ ᱵᱩᱨᱩ ᱦᱟᱱᱟ ᱯᱟᱦᱴᱟ ᱨᱮᱫᱚ ᱥᱚᱱᱟ ᱨᱮᱭᱟᱝ ᱵᱟᱸᱫᱤ ᱢᱮᱱᱟᱜ, ᱚᱱᱟ ᱦᱚᱸᱠᱚ ᱥᱟᱨᱵᱷᱮ ᱧᱟᱢ ᱟᱠᱟᱜᱼᱟ᱾ ᱦᱤᱡᱩᱜ ᱠᱟᱱ ᱫᱤᱱ ᱨᱮ ᱚᱱᱟ ᱦᱚᱸ ᱯᱟᱞᱮᱱ ᱱᱟᱦᱟᱜ ᱠᱚ ᱚᱰᱚᱠᱟ᱾ ᱱᱚᱝᱠᱟ ᱠᱩᱞ ᱢᱤᱞᱟᱹᱣ ᱞᱮᱠᱷᱟᱱ ᱱᱚᱣᱟ ᱥᱩᱨ ᱥᱟᱰᱜᱮ ᱛᱮ ᱟᱵᱚ ᱥᱟᱱᱛᱟᱲ ᱜᱮᱵᱚᱱ ᱯᱮᱨᱮᱡ ᱟᱠᱟᱱᱟ᱾ ᱟᱨ ᱟᱹᱰᱤ ᱠᱚᱢ ᱞᱟᱲᱠᱟ ᱠᱚ ᱟᱨ ᱮᱢᱟᱱ ᱛᱮᱢᱟᱱ ᱠᱚᱫᱚ ᱢᱮᱱᱟᱜ ᱠᱚᱣᱟ᱾ ᱱᱚᱛᱮ ᱨᱤᱱ ᱦᱚᱲ ᱠᱚᱣᱟᱜ ᱫᱚ ᱪᱟᱥᱵᱟᱥ ᱜᱮ ᱟᱹᱥᱩᱞᱚᱜ ᱨᱮᱭᱟᱜ ᱢᱤᱫᱴᱤᱡ ᱦᱚᱨ ᱰᱟᱦᱟᱨ ᱛᱟᱦᱮᱸ ᱠᱟᱱᱟ᱾ ᱟᱫᱚ ᱠᱟᱹᱴᱤᱡ ᱠᱟᱹᱴᱤᱡ ᱛᱮ ᱥᱚᱦᱚᱨ ᱵᱟᱡᱟᱨ ᱮᱱ ᱠᱷᱟᱱ ᱠᱟᱹᱢᱤ ᱠᱟᱹᱥᱱᱤ ᱠᱚ, ᱚᱞᱚᱜ ᱯᱟᱲᱦᱟᱣ ᱠᱚᱛᱮ ᱦᱟᱱᱟ ᱱᱟᱣᱟ ᱠᱟᱹᱢᱤ ᱠᱚᱵᱚᱱ ᱥᱮᱬᱟ ᱤᱫᱤ ᱠᱮᱫ ᱛᱮ ᱵᱚᱨᱛᱚᱢᱟᱱ ᱯᱟᱨᱤᱵᱟᱨᱤᱠ ᱞᱮᱠᱟ ᱛᱮᱫᱚ ᱥᱩᱞᱩᱠ ᱨᱮ ᱢᱮᱱᱟᱜ ᱵᱚᱱᱟ, ᱢᱮᱱᱠᱷᱟᱱ ᱥᱟᱢᱟᱡᱤᱠ ᱟᱨ ᱫᱷᱟᱨᱢᱤᱠ ᱞᱮᱠᱟ ᱛᱮᱫᱚ ᱟᱹᱰᱤ ᱜᱮ ᱦᱟᱞᱮ ᱰᱟᱞᱮ ᱨᱮ ᱢᱮᱱᱟᱜ ᱵᱚᱱᱟ᱾ ᱦᱟᱱᱛᱮ ᱟᱸᱡᱚᱢᱚᱜ ᱠᱟᱱᱟ ᱥᱮ? ᱠᱟᱹᱡ ᱠᱟᱹᱡ᱾ ᱪᱚᱞᱚ, ᱤᱧᱟᱹᱜ ᱧᱩᱛᱩᱢ ᱫᱚ ᱫᱩᱨᱜᱟᱪᱚᱨᱚᱱ ᱢᱩᱨᱢᱩ, ᱚᱱᱟ ᱛᱟᱞᱥᱟ ᱟᱹᱛᱩ ᱨᱤᱱᱤᱡ ᱢᱟᱹᱡᱷᱤ ᱦᱟᱲᱟᱢ ᱠᱟᱹᱱᱟᱹᱧ᱾ ᱟᱨ ᱱᱚᱣᱟ ᱟᱵᱚ ᱵᱷᱟᱨᱚᱛ ᱨᱮᱱᱟᱝ ᱡᱟᱦᱟᱸ ᱟᱹᱨᱤᱪᱟᱹᱞᱤ ᱢᱮᱱᱟᱜᱼᱟ, ᱡᱟᱦᱟᱸ ᱞᱩᱜᱩᱵᱩᱨᱩ ᱟᱵᱚ ᱵᱚ ᱪᱟᱞᱟᱜ ᱠᱟᱱᱟ, ᱜᱷᱟᱱᱴᱟ ᱵᱟᱲᱤ ᱫᱚᱨᱵᱟᱨ ᱪᱟᱹᱴᱟᱹᱱᱤ ᱠᱷᱚᱱ ᱵᱚᱸᱜᱟ ᱥᱚᱢᱟᱱ ᱦᱟᱯᱲᱟᱢ ᱠᱚ ᱡᱟᱦᱟᱸ ᱠᱚ ᱵᱮᱱᱟᱣ ᱟᱠᱟᱫ ᱨᱟᱭᱨᱤᱛ ᱟᱹᱨᱤᱪᱟᱹᱞᱤ, ᱵᱚᱸᱜᱟ ᱵᱩᱨᱩ, ᱡᱟᱱᱟᱢ ᱠᱷᱚᱱ ᱜᱩᱡᱩᱜ ᱦᱟᱹᱵᱤᱡ ᱨᱮᱭᱟᱜ ᱥᱮᱵᱟ ᱥᱮᱨᱵᱟ, ᱚᱱᱟ ᱟᱹᱨᱤᱪᱟᱹᱞᱤ ᱠᱚ ᱱᱤᱛᱚᱜᱟᱜ ᱚᱠᱛᱚ ᱨᱮ ᱚᱠᱟ ᱞᱮᱠᱟ ᱢᱮᱱᱟᱜ ᱛᱟᱵᱚᱱᱟ, ᱚᱠᱟ ᱨᱮ ᱩᱨᱤᱡ ᱟᱠᱟᱱᱟ, ᱚᱠᱟᱨᱮ ᱵᱷᱩᱭᱞᱩ ᱜᱮᱭᱟ, ᱚᱱᱟ ᱠᱚ ᱱᱟᱜᱟᱢ ᱱᱟᱯᱟᱭ ᱛᱮ ᱪᱟᱞᱟᱜ ᱢᱟ ᱟᱨ ᱛᱟᱦᱮᱱ ᱢᱟ, ᱚᱱᱟ ᱠᱟᱹᱢᱤ ᱠᱚᱨᱮ ᱟᱞᱮ ᱫᱚᱞᱮ ᱪᱷᱩᱴᱟᱹᱣ ᱛᱟᱦᱮᱱᱟ᱾ ᱱᱚᱰᱮ ᱢᱟᱹᱡᱷᱤ ᱯᱟᱨᱜᱟᱱᱟ ᱢᱟᱦᱟᱞ ᱯᱟᱨᱟᱢᱯᱚᱨᱤᱠ ᱥᱣᱟᱥᱟᱥᱚᱱ ᱵᱮᱵᱚᱥᱛᱷᱟ ᱫᱷᱟᱲ ᱫᱤᱥᱚᱢ ᱨᱮ 1994 ᱨᱮ ᱵᱮᱱᱟᱣ ᱮᱱᱟ᱾ ᱩᱱ ᱠᱷᱚᱱᱟᱝ ᱱᱚᱰᱮ ᱨᱤᱱ ᱢᱟᱹᱡᱷᱤ ᱠᱚ ᱯᱟᱨᱜᱟᱱᱟ ᱠᱚᱫᱚ ᱡᱟᱦᱟᱸ ᱠᱚ ᱦᱮᱞᱠᱚᱢ ᱞᱮᱱ ᱛᱟᱦᱮᱸᱫ ᱞᱮ ᱩᱥᱠᱩᱨ ᱵᱮᱨᱮᱫ ᱟᱠᱟᱫ ᱠᱚᱣᱟ᱾ ᱟᱨ ᱱᱤᱛᱚᱜ ᱫᱚ ᱟᱯᱟᱱ ᱟᱹᱯᱤᱱ ᱟᱛᱳ ᱠᱚ ᱱᱟᱯᱟᱭ ᱛᱮᱠᱚ ᱪᱟᱞᱟᱣᱮᱫᱼᱟ᱾ ᱱᱮᱭᱟᱣ ᱠᱚ ᱱᱤᱢᱪᱷᱟᱹ ᱠᱚᱨᱮ ᱫᱩᱨᱤ ᱫᱚᱨᱵᱟᱨ ᱠᱚ ᱯᱟᱨᱜᱟᱱᱟ ᱵᱟᱵᱟ ᱠᱚᱦᱚᱸ ᱱᱟᱯᱟᱭ ᱛᱮᱠᱚ ᱥᱟᱹᱛ ᱮᱜᱼᱟ᱾ ᱟᱵᱚᱣᱟᱜ ᱯᱟᱨᱟᱵᱽ ᱯᱩᱱᱟᱹᱭ ᱟᱨ ᱥᱮᱸᱫᱽᱨᱟ ᱠᱟᱨᱠᱟ ᱨᱮᱦᱚᱸ ᱟᱹᱰᱤ ᱜᱮ ᱡᱚᱢᱚᱠ ᱫᱚᱞᱢᱟ ᱵᱩᱨᱩ ᱥᱮᱸᱫᱽᱨᱟ ᱦᱚᱸᱞᱮ ᱮᱦᱚᱵ ᱨᱩᱣᱟᱹᱲ ᱟᱠᱟᱫᱼᱟ, ᱡᱟᱦᱟᱸ ᱫᱚ ᱥᱚᱨᱠᱟᱨ ᱯᱟᱦᱴᱟ ᱠᱷᱚᱱᱮ ᱵᱚᱱᱫᱚ ᱞᱮᱫ ᱛᱟᱦᱮᱸᱫ᱾ ᱱᱚᱣᱟ ᱫᱚ ᱚᱱᱟᱛᱤᱧ ᱞᱟᱹᱭ ᱟᱯᱮ ᱠᱟᱱᱟ, ᱟᱵᱚᱣᱟᱜ ᱡᱚᱛᱚ ᱟᱹᱛᱩ, ᱟᱵᱚᱣᱟᱜ ᱡᱚᱛᱚ ᱫᱤᱥᱚᱢ ᱨᱮᱜᱮ ᱟᱵᱚᱨᱮᱱ ᱦᱟᱯᱲᱟᱢ ᱠᱚ ᱫᱤᱥᱚᱢ ᱞᱮᱠᱟᱛᱮ ᱠᱚ ᱵᱮᱱᱟᱣ ᱠᱟᱛᱮ, ᱟᱠᱚᱣᱟᱜ ᱜᱟᱲ ᱞᱮᱠᱟᱛᱮ, ᱟᱠᱚᱣᱟᱜ ᱛᱚᱨᱚᱯ ᱞᱮᱠᱟᱛᱮ, ᱯᱤᱲ ᱞᱮᱠᱟᱛᱮ ᱟᱨ ᱜᱚᱨᱟᱢ ᱞᱮᱠᱟᱛᱮ ᱢᱤᱫᱴᱤᱡ ᱥᱟᱢᱩᱦᱤᱠ ᱨᱩᱯ ᱛᱮ ᱟᱵᱚ ᱫᱚ ᱢᱮᱱᱟᱜ ᱵᱚᱱᱟ, ᱟᱵᱚ ᱥᱟᱱᱛᱟᱞ, ᱢᱟᱱᱮ ᱟᱹᱫᱤᱵᱟᱹᱥᱤ ᱥᱚᱢᱩᱫᱟᱭ᱾ ᱡᱟᱦᱟᱸᱭ ᱠᱚ ᱡᱟᱦᱮᱨ ᱨᱮᱵᱚ ᱵᱚᱸᱜᱟᱜᱼᱟ, ᱫᱮᱥᱟᱣᱞᱤ ᱨᱮᱠᱚ ᱵᱚᱸᱜᱟᱜᱼᱟ, ᱥᱟᱨᱱᱟ ᱨᱮᱠᱚ ᱵᱚᱸᱜᱟᱜᱼᱟ, ᱟᱨ ᱫᱷᱤᱨᱤ ᱫᱟᱨᱮ ᱫᱟᱜ ᱫᱟᱨᱦᱟ ᱨᱮᱠᱚ ᱵᱚᱸᱜᱟᱜ, ᱱᱚᱝᱠᱟᱱ ᱦᱚᱲ ᱠᱚ ᱟᱵᱚ ᱫᱚ ᱠᱟᱱᱟ ᱵᱚᱱ᱾ ᱟᱫᱚ ᱛᱮᱦᱮᱧ ᱟᱵᱚ ᱱᱚᱜᱼᱚᱭ ᱡᱮ ᱞᱩᱜᱩᱵᱩᱨᱩ ᱜᱷᱟᱱᱴᱟ ᱵᱟᱲᱤ ᱫᱚᱨᱵᱟᱨ ᱪᱟᱹᱴᱟᱹᱱᱤ, ᱡᱟᱦᱟᱸ ᱫᱚ ᱵᱳᱠᱟᱨᱳ ᱡᱤᱞᱟ ᱨᱮᱱᱟᱝ ᱞᱟᱞᱯᱟᱹᱱᱤᱭᱟᱹ ᱡᱟᱭᱜᱟ ᱨᱮ ᱢᱮᱱᱟᱜᱼᱟ, ᱚᱸᱰᱮ ᱫᱚ ᱟᱵᱚᱨᱤᱱ ᱦᱟᱯᱲᱟᱢ ᱠᱚ ᱞᱟᱹᱭ ᱟᱠᱟᱫᱼᱟ ᱠᱚ ᱟᱨ ᱵᱚ ᱟᱸᱡᱚᱢ ᱟᱠᱟᱫᱼᱟ ᱡᱮ ᱮᱨᱮ ᱟᱛᱱᱟᱜ, ᱯᱮᱴᱮᱨ ᱵᱟᱲᱮ, ᱞᱮᱯᱮᱡ ᱛᱤᱨᱤᱞ, ᱞᱮᱵᱫᱟ ᱞᱚᱣᱟ, ᱠᱷᱚᱫᱮ ᱢᱟᱛᱠᱚᱢ, ᱟᱭᱢᱟ ᱡᱟᱭᱜᱟ ᱠᱚᱨᱮ ᱦᱟᱯᱲᱟᱢ ᱠᱚᱠᱚ ᱫᱩᱲᱩᱵᱼᱟ᱾ ᱪᱮᱫ ᱞᱟᱹᱜᱤᱫ? ᱟᱵᱚ ᱢᱟᱹᱱᱢᱤ ᱵᱚᱱ ᱥᱤᱨᱡᱚᱱᱮᱱ ᱯᱚᱨᱮ ᱡᱟᱦᱟᱸ ᱞᱮᱠᱟ ᱯᱤᱞᱪᱩ ᱵᱟᱵᱟ ᱛᱤᱠᱤᱱ ᱡᱟᱹᱛ ᱡᱟᱱᱟᱢᱟᱜ ᱯᱟᱹᱨᱤᱥ ᱠᱚ ᱟᱹᱨᱤᱥ ᱠᱚᱠᱤᱱ ᱦᱟᱹᱴᱤᱧᱟᱜ ᱵᱚᱱᱟ, ᱚᱱᱟ ᱯᱚᱨᱮ ᱢᱟᱹᱱᱢᱤ ᱵᱚᱱ ᱥᱟᱸᱜᱮ ᱤᱫᱤᱭᱮᱱᱟ ᱟᱨ ᱚᱱᱟ ᱠᱚ ᱵᱟᱝᱵᱚᱱ ᱵᱟᱛᱟᱣ ᱢᱟᱱᱟᱣ ᱞᱮᱫ ᱛᱮ ᱯᱟᱯ ᱵᱚᱱ ᱠᱟᱹᱢᱤ ᱠᱮᱫ ᱛᱮ ᱥᱮᱸᱜᱮᱞ ᱫᱟᱜ ᱮ ᱡᱟᱹᱲᱤ ᱠᱮᱫᱼᱟ᱾ ᱚᱱᱠᱟ ᱚᱱᱠᱟᱛᱮ ᱡᱟᱦᱟᱸ ᱛᱤᱱᱟᱹᱜ ᱢᱟᱹᱱᱢᱤ ᱠᱚ ᱥᱟᱨᱮᱡ ᱮᱱ ᱟᱨᱦᱚᱸ ᱠᱚ ᱥᱟᱸᱜᱮᱭᱮᱱᱟ, ᱱᱚᱣᱟ ᱫᱷᱟᱹᱨᱛᱤ ᱨᱮ ᱡᱟᱦᱟᱸ ᱡᱚᱢᱟᱜ ᱛᱟᱦᱮᱸ ᱠᱟᱱᱟ, ᱨᱮᱦᱮᱫ ᱥᱮᱸᱫᱮᱫ ᱠᱚ, ᱡᱚ ᱵᱤᱞᱤ ᱠᱚ, ᱡᱚᱢ ᱡᱚᱢ ᱛᱮ ᱡᱟᱦᱟᱸ ᱡᱟᱭᱜᱟ ᱨᱮᱵᱚᱱ ᱡᱚᱢ ᱪᱟᱵᱟ ᱤᱫᱤᱭᱮᱫ ᱠᱷᱟᱱ, ᱟᱨᱦᱚᱸ ᱟᱭᱢᱟ ᱡᱟᱭᱜᱟ ᱥᱮᱫ ᱵᱚᱱ ᱵᱤᱰᱨᱟᱹᱣ ᱤᱫᱤᱭᱮᱱᱟ᱾ ᱟᱫᱚ ᱡᱚᱠᱷᱚᱱ ᱡᱟᱦᱟᱸ ᱠᱷᱚᱱ ᱜᱮ ᱦᱟᱱᱛᱮ ᱱᱟᱛᱮ ᱠᱷᱚᱱ ᱵᱚᱱ ᱯᱟᱥᱱᱟᱣᱮᱱ, ᱚᱱᱮ ᱠᱚ ᱞᱟᱹᱭᱟ, ᱥᱟᱥᱟᱝ ᱵᱮᱲᱟ ᱨᱮᱵᱚᱱ ᱡᱟᱹᱛᱤ ᱞᱮᱱᱟ, ᱦᱟᱨᱟᱛᱟ ᱵᱩᱨᱩ ᱨᱮᱵᱚ ᱦᱟᱨᱟ ᱞᱮᱱᱟ, ᱟᱨ ᱚᱱᱟ ᱠᱚᱨᱮ ᱠᱷᱚᱱ ᱚᱱᱟ ᱡᱟᱦᱟᱸ ᱛᱤᱱᱟᱹᱜ ᱜᱟᱲ ᱠᱚ ᱛᱟᱵᱚᱱ ᱛᱟᱦᱮᱸ ᱠᱟᱱᱟ, ᱚᱱᱟ ᱜᱟᱲ ᱠᱚ ᱵᱟᱹᱭᱨᱤ ᱠᱚᱣᱟᱜ ᱵᱚᱛᱚᱨ ᱛᱮ, ᱱᱟᱦᱟᱪᱟᱨ ᱛᱮ ᱵᱚᱱ ᱵᱟᱹᱜᱤᱭᱟᱫᱟ ᱟᱨ ᱟᱵᱚ ᱟᱯᱟᱱ ᱟᱹᱯᱤᱱ ᱦᱚᱨ ᱫᱤᱥᱟᱹ ᱛᱮᱵᱚᱱ ᱛᱟᱲᱟᱢ ᱠᱮᱜᱼᱟ, ᱡᱟᱦᱟᱸ ᱨᱮ ᱟᱵᱚᱨᱮᱱ ᱦᱟᱯᱲᱟᱢ ᱠᱚᱫᱚ ᱱᱚᱣᱟ ᱢᱟᱨᱟᱝ ᱵᱩᱨᱩ ᱡᱟᱭᱜᱟ ᱨᱮᱠᱚ ᱟᱫ ᱮᱱᱟ᱾ ᱟᱫᱚ ᱢᱟᱨᱟᱝ ᱵᱩᱨᱩ ᱡᱚᱠᱷᱚᱱ ᱠᱚ ᱱᱮᱦᱚᱨ ᱟᱫᱮᱭᱟ, ᱦᱚᱨ ᱫᱤᱥᱟᱹ ᱮᱢᱟ ᱞᱮᱢ, ᱟᱫᱚ ᱚᱱᱟ ᱦᱚᱨ ᱫᱤᱥᱟᱹ ᱱᱚᱣᱟ ᱜᱮ ᱮᱢᱟᱜ ᱠᱚᱣᱟᱭ ᱡᱮ ᱱᱚᱣᱟ ᱵᱤᱨ ᱨᱮᱜᱮ, ᱵᱩᱨᱩ ᱨᱮᱜᱮ ᱡᱚᱛᱚᱣᱟᱜ ᱢᱮᱱᱟᱜᱼᱟ᱾ ᱨᱟᱱ ᱠᱚ, ᱢᱩᱨᱜᱟᱹᱱ ᱠᱚ, ᱡᱚᱢᱟᱜ ᱠᱚ, ᱦᱚᱭ ᱦᱤᱸᱥᱤᱫ, ᱫᱟᱜ ᱡᱟᱹᱲᱤ, ᱥᱟᱱᱟᱢ ᱞᱮᱠᱟᱱᱟᱜ ᱢᱮᱱᱟᱜᱼᱟ᱾ ᱟᱫᱚ ᱚᱠᱟ ᱯᱮ ᱪᱟᱞᱟᱜᱼᱟ? ᱮᱱᱠᱷᱟᱱ ᱡᱟᱦᱟᱸ ᱞᱮᱠᱟ ᱠᱚ ᱦᱮᱡ ᱞᱮᱱᱟ, ᱚᱱᱠᱟ ᱜᱮ ᱟᱯᱟᱱ ᱟᱹᱯᱤᱱ ᱡᱟᱭᱜᱟ ᱨᱮ ᱛᱮᱸᱜᱮᱱ ᱛᱟᱞᱟᱠ ᱠᱮᱜᱼᱟ ᱠᱚ ᱟᱨ ᱚᱱᱟ ᱠᱚᱨᱮ ᱜᱮ ᱟᱯᱟᱱ ᱟᱹᱯᱤᱱ ᱜᱚᱨᱟᱢ ᱠᱚ ᱵᱮᱱᱟᱣ ᱠᱮᱜᱼᱟ᱾ ᱡᱟᱦᱟᱸ ᱨᱮ ᱡᱟᱦᱟᱸᱭ ᱦᱚᱲ ᱟᱹᱭᱩᱨ ᱛᱮ ᱚᱱᱟ ᱡᱟᱭᱜᱟ ᱠᱚ ᱛᱮᱸᱜᱮᱱ ᱛᱟᱞᱟᱠ ᱠᱮᱜᱼᱟ, ᱩᱱᱠᱩ ᱜᱮ ᱢᱩᱬᱩᱫ ᱦᱚᱲ ᱠᱚ ᱛᱟᱦᱮᱸᱭᱮᱱᱟ, ᱩᱱᱠᱩ ᱜᱮᱠᱚ ᱢᱟᱱᱟᱣ ᱵᱟᱛᱟᱣ ᱠᱮᱫ ᱠᱚᱣᱟ᱾ ᱚᱱᱟ ᱟᱹᱛᱩ ᱨᱤᱱᱤᱡ ᱪᱟᱞᱟᱣᱤᱡ ᱞᱮᱠᱟ ᱛᱮᱫᱚ ᱢᱟᱹᱡᱷᱤ ᱦᱟᱲᱟᱢ ᱢᱤᱫᱴᱤᱡ ᱠᱚ ᱵᱮᱱᱟᱣ ᱠᱮᱫᱮᱭᱟ᱾ ᱜᱚᱲᱚ ᱠᱚ ᱞᱟᱹᱜᱤᱫ ᱫᱚ ᱯᱟᱨᱟᱱᱤᱠ ᱵᱟᱵᱟ ᱠᱚ ᱵᱮᱱᱟᱣ ᱠᱮᱫ ᱠᱚᱣᱟ, ᱜᱚᱰᱮᱛ ᱠᱚ ᱵᱮᱱᱟᱣ ᱠᱮᱫ ᱠᱚᱣᱟ, ᱡᱚᱜᱽ ᱢᱟᱹᱡᱷᱤ ᱠᱚ ᱵᱮᱱᱟᱣ ᱠᱮᱫ ᱠᱚᱣᱟ, ᱟᱨᱦᱚᱸ ᱮᱢᱟᱱ ᱛᱮᱢᱟᱱ᱾ ᱟᱫᱚ ᱚᱱᱠᱟ ᱚᱱᱠᱟ ᱛᱮᱵᱚᱱ ᱛᱟᱦᱮᱸ ᱦᱮᱡ ᱮᱱ ᱠᱷᱟᱱ, ᱩᱱᱟᱹᱜ ᱥᱟᱸᱜᱮ ᱦᱚᱲ ᱚᱠᱟ ᱞᱮᱠᱟ ᱵᱚᱱ ᱛᱟᱦᱮᱱᱟ? ᱦᱚᱲ ᱛᱟᱞᱟᱨᱮ ᱥᱟᱹᱜᱟᱹᱭ ᱦᱚᱸ ᱫᱚᱨᱠᱟᱨ, ᱢᱟᱱᱟᱣ ᱵᱟᱛᱟᱣ ᱦᱚᱸ ᱫᱚᱨᱠᱟᱨ᱾ ᱡᱟᱦᱟᱸ ᱵᱷᱩᱞ ᱞᱮᱱ ᱠᱷᱟᱹᱛᱤᱨ ᱥᱮᱸᱜᱮᱞ ᱫᱟᱜ ᱮ ᱡᱟᱹᱲᱤ ᱞᱮᱜᱼᱟᱭ, ᱚᱱᱠᱟ ᱵᱟᱹᱲᱤᱡ ᱟᱞᱚ ᱦᱩᱭᱩᱜ ᱢᱟ᱾ ᱟᱨ ᱟᱵᱚ ᱪᱮᱫ ᱞᱮᱠᱟ ᱛᱮᱵᱚᱱ ᱟᱹᱥᱩᱞᱚᱜᱼᱟ, ᱞᱟᱦᱟᱱᱛᱤ ᱟᱵᱚᱱ, ᱚᱱᱠᱟᱱᱟᱜ ᱠᱟᱛᱷᱟ ᱠᱚ ᱜᱟᱯᱟᱞ ᱢᱟᱨᱟᱣ ᱞᱟᱹᱜᱤᱫ ᱜᱮ ᱮᱨᱮᱲ ᱟᱛᱱᱟᱜ ᱯᱮᱴᱮᱨ ᱵᱟᱲᱮ ᱠᱷᱚᱫᱮ ᱢᱟᱛᱠᱚᱢ ᱠᱚᱨᱮ ᱠᱚ ᱫᱩᱲᱩᱵ ᱵᱟᱲᱟᱭᱮᱱᱟ᱾ ᱡᱟᱦᱟᱸ ᱛᱤᱱᱟᱹᱜ ᱫᱤᱱ ᱠᱚ ᱫᱩᱲᱩᱵᱼᱟ, ᱟᱨᱦᱚᱸ ᱠᱟᱹᱢᱤ ᱫᱤᱱ ᱦᱤᱡᱩᱜᱼᱟ, ᱠᱟᱹᱢᱤᱭᱟᱠᱚ, ᱟᱨᱦᱚᱸ ᱠᱚ ᱫᱩᱲᱩᱵᱼᱟ᱾ ᱠᱟᱛᱷᱟ ᱠᱚ ᱜᱚᱞᱟᱴ ᱤᱫᱤᱜ ᱠᱟᱱᱟ, ᱯᱚᱴᱟᱣ ᱤᱫᱤᱜ ᱠᱟᱱᱟ, ᱟᱫᱷᱮᱱᱟᱜ ᱫᱚ ᱵᱟᱭ ᱜᱟᱯᱟᱱ ᱠᱟᱱᱟ᱾ 12 ᱥᱮᱨᱢᱟ ᱠᱚ ᱫᱩᱲᱩᱵ ᱮᱱᱟ᱾ ᱟᱨ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱪᱟᱹᱴᱟᱹᱱᱤ ᱨᱮ ᱞᱩᱜᱩ ᱵᱟᱵᱟᱣᱟᱜ ᱟᱹᱭᱩᱨ ᱛᱮᱠᱚ ᱫᱩᱲᱩᱵ ᱮᱱᱟ᱾ ᱚᱸᱰᱮ ᱫᱚ ᱰᱷᱮᱨ ᱫᱤᱱ ᱫᱷᱟᱨᱟ ᱠᱚ ᱫᱩᱲᱩᱵ ᱮᱱᱟ, ᱡᱟᱦᱟᱸ ᱨᱮ ᱟᱵᱚᱣᱟᱜ ᱨᱟᱭᱨᱤᱛ ᱟᱹᱨᱤᱪᱟᱹᱞᱤ ᱥᱟᱱᱟᱢᱟᱜ ᱠᱚ ᱵᱮᱱᱟᱣ ᱠᱮᱫ ᱛᱟᱵᱚᱱᱟ᱾ ᱚᱱᱟ ᱵᱚᱱ ᱵᱟᱲᱟᱭ ᱜᱮᱭᱟ, ᱡᱟᱦᱟᱸᱭ ᱠᱚᱵᱚᱱ ᱵᱟᱲᱟᱭᱟ, ᱚᱱᱟ ᱠᱟᱱᱟ ᱠᱟᱛᱷᱟ ᱫᱚ᱾ ᱮᱱᱠᱷᱟᱱ ᱟᱵᱚ ᱚᱠᱟ ᱵᱚ ᱪᱟᱞᱟᱜ ᱠᱟᱱᱟ? ᱞᱩᱜᱩᱵᱩᱨᱩ ᱜᱷᱟᱱᱴᱟ ᱵᱟᱲᱤ, ᱫᱷᱚᱨᱚᱢ ᱜᱟᱲ ᱫᱚᱨᱵᱟᱨ ᱪᱟᱹᱴᱟᱹᱱᱤ, ᱡᱟᱦᱟᱸ ᱨᱮ ᱟᱵᱚᱨᱮᱱ ᱦᱟᱯᱲᱟᱢ ᱠᱚ, ᱵᱚᱸᱜᱟ ᱥᱚᱢᱟᱱ ᱦᱟᱯᱲᱟᱢ ᱠᱚ ᱟᱵᱚ ᱱᱟᱯᱟᱭ ᱛᱮ ᱛᱟᱦᱮᱱ ᱨᱮᱭᱟᱜ ᱦᱚᱨ ᱰᱟᱦᱟᱨ ᱠᱚ ᱞᱟᱹᱭ ᱟᱠᱟᱫ ᱵᱚᱱᱟ᱾ ᱚᱱᱟ ᱦᱚᱨ ᱛᱮᱜᱮ ᱱᱤᱛᱚᱜ ᱟᱵᱚ ᱵᱚᱱ ᱦᱤᱡᱩᱜ ᱠᱟᱱᱟ, ᱥᱮᱱᱚᱜ ᱠᱟᱱᱟ᱾ ᱚᱱᱠᱟ ᱜᱮᱵᱚᱱ ᱵᱚᱸᱜᱟ ᱵᱩᱨᱩᱭᱮᱫᱼᱟ, ᱚᱱᱠᱟ ᱜᱮᱵᱚᱱ ᱵᱟᱠᱷᱮᱬᱮᱜᱼᱟ, ᱠᱷᱚᱸᱰᱮᱜᱼᱟ ᱵᱚᱱ, ᱪᱩᱨᱩᱡ ᱪᱟᱣᱞᱮ ᱵᱚᱱ ᱮᱢᱮᱜᱼᱟ, ᱵᱟᱦᱟᱜ ᱠᱟᱱᱟ ᱵᱚᱱ, ᱥᱚᱦᱨᱟᱭᱚᱜ ᱠᱟᱱᱟ ᱵᱚᱱ, ᱢᱟᱜᱽ ᱵᱚᱸᱜᱟᱭᱮᱜᱼᱟ ᱵᱚᱱ, ᱟᱹᱥᱟᱹᱲᱤᱭᱟᱹ ᱵᱚᱱ ᱵᱚᱸᱜᱟᱭᱮᱜᱼᱟ᱾ ᱵᱚᱸᱜᱟ ᱵᱩᱨᱩ ᱥᱮᱵᱟ ᱦᱚᱸ ᱚᱠᱚᱭ ᱵᱚᱸᱜᱟ ᱛᱤᱥ ᱵᱚᱱ ᱵᱚᱸᱜᱟ ᱵᱩᱨᱩ ᱟᱠᱚᱣᱟ, ᱪᱮᱫ ᱞᱮᱠᱟ ᱵᱚᱱ ᱥᱮᱵᱟ ᱠᱚᱣᱟ, ᱩᱱᱠᱩ ᱫᱟᱲᱮ ᱨᱩᱯ ᱛᱮ ᱥᱤᱢ, ᱥᱩᱠᱨᱤ, ᱢᱮᱨᱚᱢ, ᱵᱷᱤᱰᱤ, ᱰᱟᱝᱨᱤ ᱦᱚᱸᱵᱚᱱ ᱮᱢᱟ ᱠᱚᱣᱟ᱾ ᱟᱨ ᱛᱟᱝ ᱦᱟᱺᱰᱤ ᱪᱮ ᱡᱷᱟᱨ ᱫᱟᱜ, ᱪᱟᱯᱟᱱ ᱫᱟᱜ ᱪᱚᱰᱚᱨ ᱠᱟᱛᱮ ᱩᱱᱠᱩ ᱵᱚᱱ ᱩᱢᱟᱹᱲ ᱯᱮᱨᱮᱡ ᱠᱚᱣᱟ᱾ ᱚᱱᱟ ᱥᱟᱨᱮᱡ ᱟᱵᱚ ᱵᱚᱱ ᱦᱟᱵᱟᱵᱚᱱ, ᱡᱚᱢᱟᱵᱚᱱ, ᱧᱩᱭᱟᱵᱚᱱ, ᱟᱨ ᱩᱱᱠᱩᱣᱟᱜ ᱟᱥᱤᱨᱵᱟᱫᱽ ᱛᱮ ᱞᱟᱡ ᱦᱟᱹᱥᱩ, ᱵᱚᱦᱚᱜ ᱦᱟᱹᱥᱩ ᱠᱚᱦᱚᱸ ᱵᱟᱭ ᱦᱩᱭᱩᱜᱼᱟ᱾ ᱱᱚᱝᱠᱟ ᱛᱟᱵᱚᱱ ᱢᱮᱱᱟᱜᱼᱟ᱾ ᱮᱱᱠᱷᱟᱱ ᱡᱟᱦᱟᱸ ᱡᱟᱭᱜᱟ ᱠᱷᱚᱱ ᱟᱵᱚ ᱱᱤᱛᱚᱜ ᱱᱩᱱᱟᱹᱜ ᱱᱟᱯᱟᱭ ᱢᱮᱱᱟᱜ ᱵᱚᱱᱟ, ᱚᱱᱟ ᱡᱟᱭᱜᱟ ᱦᱤᱨᱤ ᱪᱟᱞᱟᱜ ᱪᱮ ᱚᱱᱟ ᱡᱟᱭᱜᱟ ᱨᱮ ᱡᱟᱸᱜᱟ ᱟᱵᱚᱣᱟᱜ ᱟᱬᱜᱚᱱ, ᱱᱚᱣᱟ ᱫᱚ ᱟᱹᱰᱤ ᱥᱚᱵᱷᱟᱜᱽ ᱨᱮᱭᱟᱜ ᱠᱟᱛᱷᱟ ᱠᱟᱱᱟ᱾ ᱢᱟᱲᱟᱝ ᱢᱟᱲᱟᱝ ᱫᱚ ᱱᱚᱝᱠᱟ ᱠᱚ ᱢᱮᱱ ᱛᱟᱦᱮᱸᱫ ᱟᱞᱮ ᱥᱮᱫ, ᱡᱩᱫᱤ ᱟᱭᱳ ᱛᱮᱠᱚ ᱦᱩᱲᱩ ᱠᱚ ᱛᱟᱥᱮ ᱟᱠᱟᱜᱼᱟ ᱟᱨ ᱥᱮᱨᱢᱟ ᱨᱮ ᱨᱤᱢᱤᱞ ᱨᱟᱠᱟᱵ ᱮᱱᱟ, ᱮᱱᱠᱷᱟᱱ ᱠᱚ ᱢᱮᱱᱟ, "ᱫᱩ ᱫᱟᱜ, ᱫᱩ ᱫᱟᱜ ᱜᱷᱟᱱᱴᱟ ᱵᱟᱲᱤ ᱛᱮ, ᱫᱮᱞᱟ ᱥᱤᱛᱩᱝ, ᱫᱮᱞᱟ ᱥᱤᱛᱩᱝ ᱟᱞᱮ ᱟᱹᱛᱩ ᱛᱮ᱾" ᱟᱨ ᱦᱮᱸᱰᱵᱤᱞ ᱠᱚᱨᱮ ᱦᱚᱸᱞᱮ ᱧᱮᱞ ᱟᱠᱟᱫ ᱛᱟᱦᱮᱸᱫ, "ᱞᱩᱜᱩ ᱵᱩᱨᱩ ᱯᱩᱦᱩ ᱞᱮᱠᱟ ᱵᱩᱨᱩ ᱵᱩᱨᱩ ᱨᱮᱞᱟᱣ ᱦᱤᱡᱩᱜ ᱯᱮ", ᱚᱱᱟ ᱞᱟᱛᱟᱨ ᱨᱮᱠᱚ ᱚᱞ ᱧᱚᱜ ᱠᱟᱜᱼᱟ᱾ ᱟᱫᱚ ᱟᱞᱮ ᱦᱚᱸ ᱡᱚᱠᱷᱚᱱ ᱤᱱᱠᱟᱹ ᱵᱚᱭᱮᱥ ᱞᱮ ᱛᱟᱦᱮᱸ ᱠᱟᱱᱟ, ᱩᱭᱦᱟᱹᱨ ᱪᱤᱱᱛᱟᱹ ᱫᱚ ᱦᱩᱭᱩᱜ ᱜᱮᱭᱟ, ᱚᱠᱟᱨᱮ ᱢᱮᱱᱟᱜᱼᱟ ᱞᱩᱜᱩ ᱵᱩᱨᱩ ᱟᱨ ᱩᱱᱠᱩ ᱯᱩᱦᱩ ᱠᱚ ᱪᱮᱫ ᱞᱮᱠᱟᱱᱟ, ᱟᱨ ᱜᱷᱟᱱᱴᱟ ᱵᱟᱲᱤ ᱚᱠᱟᱨᱮ, ᱫᱩ ᱫᱟᱜ ᱚᱠᱟ ᱠᱚ ᱵᱷᱮᱡᱟᱭ ᱠᱟᱱᱟ᱾ ᱡᱚᱠᱷᱚᱱ ᱱᱤᱭᱟᱹ 2001-2 ᱠᱚᱨᱮ ᱠᱷᱚᱱ ᱟᱵᱚᱨᱮᱱ ᱜᱚᱢᱠᱮ ᱠᱚ ᱚᱱᱟ ᱠᱚ ᱯᱟᱸᱡᱟ ᱧᱟᱢ ᱠᱮᱜᱼᱟ ᱟᱨ ᱵᱚᱸᱜᱟ ᱵᱩᱨᱩ ᱮᱦᱚᱵ ᱮᱱᱟ᱾ ᱠᱟᱹᱴᱤᱡ ᱠᱟᱹᱴᱤᱡ ᱛᱮ ᱦᱚᱲ ᱵᱚ ᱥᱟᱸᱜᱮ ᱤᱫᱤᱭᱮᱱᱟ᱾ ᱟᱨ ᱱᱤᱛᱚᱜ ᱫᱚ ᱞᱟᱠᱷ ᱞᱟᱠᱷ ᱦᱚᱲ ᱵᱚᱱ ᱡᱟᱨᱣᱟᱜ ᱠᱟᱱᱟ᱾ ᱪᱮᱫᱟᱜ ᱥᱮᱵᱚᱱ ᱵᱟᱲᱟᱭᱮᱜᱼᱟ ᱡᱮ ᱚᱱᱟ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱠᱷᱚᱱ ᱟᱞᱮ ᱡᱟᱦᱮᱨ ᱵᱚᱸᱜᱟᱜ ᱥᱟᱱᱛᱟᱲ ᱠᱚᱣᱟᱜ ᱨᱟᱭᱨᱤᱛ ᱟᱹᱨᱤᱪᱟᱹᱞᱤ ᱫᱚ ᱵᱮᱱᱟᱣ ᱟᱠᱟᱱᱟ᱾ ᱚᱸᱰᱮ ᱟᱞᱮᱨᱮᱱ ᱦᱟᱯᱲᱟᱢ ᱠᱚ ᱫᱩᱲᱩᱵ ᱠᱟᱛᱮ ᱱᱚᱣᱟ ᱠᱚ ᱟᱪᱟᱨ ᱵᱤᱪᱟᱹᱨ ᱞᱟᱜᱼᱟ᱾ ᱟᱫᱚ ᱛᱮᱦᱮᱧ ᱦᱚᱸ ᱟᱵᱚ ᱡᱩᱫᱤ ᱵᱚᱱ ᱥᱮᱱᱚᱜ ᱠᱟᱱ ᱠᱷᱟᱱ, ᱢᱚᱱᱮ ᱨᱮ ᱱᱚᱣᱟ ᱟᱵᱚᱣᱟᱜ ᱩᱭᱦᱟᱹᱨ ᱟᱨ ᱠᱩᱠᱢᱩ ᱫᱚ ᱛᱟᱦᱮᱱ ᱢᱟ, ᱤᱧ ᱡᱩᱫᱤ ᱚᱸᱰᱮᱧ ᱪᱟᱞᱟᱜ ᱠᱟᱱᱟ, ᱮᱱᱠᱷᱟᱱ ᱚᱸᱰᱮ ᱡᱟᱦᱟᱸᱭ ᱠᱚ ᱵᱮᱱᱟᱣ ᱦᱚᱴᱚ ᱟᱠᱟᱫ ᱫᱚ, ᱚᱱᱟ ᱨᱟᱭᱨᱤᱛ ᱟᱹᱨᱤᱪᱟᱹᱞᱤ ᱪᱮᱫ ᱞᱮᱠᱟᱛᱤᱧ ᱠᱮᱴᱮᱡ ᱫᱚᱦᱚᱭᱟ, ᱱᱟᱯᱟᱭ ᱟᱹᱨᱩᱭᱟᱹᱧ, ᱡᱟᱦᱟᱸ ᱜᱮ ᱵᱷᱩᱭᱞᱩ ᱟᱠᱟᱱᱟ ᱟᱹᱨᱤᱪᱟᱹᱞᱤ ᱠᱚᱧ ᱠᱮᱴᱮᱡ ᱦᱚᱪᱚᱭᱟ, ᱱᱚᱣᱟ ᱠᱚ ᱢᱤᱢᱤᱫ ᱦᱚᱲ ᱟᱵᱚ ᱢᱚᱱᱮ ᱨᱮ ᱫᱚᱦᱚ ᱦᱩᱭ ᱟᱵᱚᱱᱟ᱾ ᱟᱨ ᱚᱱᱟ ᱠᱚ ᱟᱹᱛᱩ ᱟᱹᱛᱩ ᱨᱮ ᱥᱮᱱ ᱠᱟᱛᱮ ᱜᱟᱯᱟᱞ ᱢᱟᱨᱟᱜ ᱟᱵᱚᱱ, ᱟᱨ ᱡᱟᱦᱟᱸ ᱦᱟᱯᱲᱟᱢ ᱠᱚᱠᱚ ᱞᱟᱹᱭ ᱟᱠᱟᱫ ᱦᱚᱨ ᱰᱟᱦᱟᱨ, ᱚᱱᱟ ᱦᱚᱨ ᱛᱮᱵᱚᱱ ᱛᱟᱲᱟᱢᱟ, ᱚᱱᱟ ᱦᱚᱨ ᱛᱮᱵᱚᱱ ᱦᱤᱡᱩᱜᱼᱟ᱾ ᱚᱸᱰᱮ ᱠᱷᱚᱱ ᱡᱩᱫᱤ ᱵᱚᱱ ᱥᱟᱦᱟ ᱞᱮᱱᱠᱷᱟᱱ, ᱦᱚᱨ ᱠᱷᱚᱱ ᱵᱚᱱ ᱮᱛᱚᱢ ᱠᱚᱭᱮ ᱞᱮᱱᱠᱷᱟᱱ, ᱦᱟᱲᱟᱜᱚᱜᱼᱟ ᱵᱚᱱ, ᱦᱩᱲᱟᱹᱜᱚᱜᱼᱟ ᱵᱚᱱ, ᱛᱚᱦᱚᱫ ᱛᱟᱹᱠᱤᱡᱚᱜᱼᱟ ᱵᱚᱱ, ᱱᱚᱣᱟ ᱫᱚ ᱱᱤᱥᱪᱚᱭ ᱜᱮᱭᱟ᱾ ᱟᱫᱚ ᱚᱱᱟᱨᱮ ᱟᱵᱚᱣᱟᱜ ᱵᱚᱸᱜᱟ ᱵᱩᱨᱩ ᱡᱟᱦᱟᱸᱭ ᱠᱚ ᱢᱮᱱᱟᱜ ᱠᱚᱣᱟ, ᱩᱱᱠᱩ ᱵᱚᱸᱜᱟ ᱵᱩᱨᱩ ᱨᱮᱜᱮ ᱢᱚᱱ ᱵᱚ ᱫᱚᱦᱚᱭᱟ, ᱟᱵᱚᱨᱤᱱ ᱵᱚᱸᱜᱟ ᱵᱩᱨᱩ ᱨᱮᱜᱮ ᱢᱚᱱ ᱵᱚ ᱫᱚᱦᱚᱭᱟ᱾ ᱡᱟᱦᱮᱨ ᱵᱚᱸᱜᱟ, ᱜᱚᱥᱟᱬᱮ ᱨᱮ, ᱟᱵᱜᱮ ᱵᱚᱸᱜᱟ, ᱜᱚᱲᱟ ᱵᱚᱸᱜᱟ, ᱟᱨ ᱵᱷᱤᱛᱟᱹᱨ ᱨᱮ ᱦᱟᱯᱲᱟᱢ ᱠᱚ ᱵᱚᱸᱜᱟ ᱵᱩᱨᱩ ᱛᱟᱵᱚᱱ᱾ ᱱᱩᱠᱩ ᱜᱮ ᱟᱵᱚᱨᱤᱱ ᱵᱚᱸᱜᱟ ᱵᱩᱨᱩ ᱫᱚ᱾ ᱱᱩᱠᱩ ᱵᱚᱸᱜᱟ ᱵᱩᱨᱩ ᱨᱮᱜᱮ ᱢᱚᱱ ᱵᱚ ᱫᱚᱦᱚᱭᱟ᱾ ᱪᱷᱟᱹᱛᱤᱠ ᱠᱚᱨᱮᱱ, ᱫᱤᱠᱩ ᱠᱚᱨᱮᱱ ᱵᱮᱱᱟᱣ ᱢᱩᱨᱛᱤ ᱵᱚᱸᱜᱟ ᱨᱮᱫᱚ ᱵᱟᱵᱚᱱ ᱢᱮᱥᱟᱜᱼᱟ, ᱩᱱᱠᱩ ᱫᱚ ᱵᱟᱵᱚᱱ ᱥᱮᱵᱟ ᱠᱚᱣᱟ᱾ ᱩᱱᱠᱩ ᱫᱚ ᱡᱟᱦᱟᱸᱭ ᱨᱤᱱ ᱵᱚᱸᱜᱟ ᱠᱟᱱᱟ ᱠᱚ, ᱩᱱᱠᱩ ᱠᱚ ᱥᱮᱵᱟ ᱠᱚᱣᱟ, ᱵᱮᱱᱟᱣ ᱠᱚᱣᱟ ᱠᱚ, ᱨᱟᱹᱯᱩᱫ ᱠᱚᱣᱟ ᱠᱚ, ᱪᱟᱯᱟᱫ ᱠᱚᱣᱟ ᱠᱚ᱾ ᱦᱮᱸ, ᱚᱠᱚᱭᱟᱜ ᱫᱚ ᱫᱟᱹᱲᱭᱟᱹ ᱠᱚ ᱵᱮᱱᱟᱣᱟ, ᱚᱠᱚᱭᱟᱜ ᱫᱚ ᱦᱟᱹᱛᱤ ᱞᱮᱠᱟ ᱵᱚᱦᱚᱜ ᱠᱚ ᱵᱮᱱᱟᱣᱟ, ᱚᱠᱚᱭᱟᱜ 10ᱴᱤ ᱵᱚᱦᱚᱜ ᱠᱚ ᱵᱮᱱᱟᱣᱟ, ᱚᱠᱚᱭᱟᱜ 10ᱴᱤ ᱛᱤ ᱠᱚ ᱵᱮᱱᱟᱣᱟ᱾ ᱚᱱᱠᱟ ᱟᱯᱟᱱ ᱟᱹᱯᱤᱱ ᱚᱠᱟ ᱠᱩᱥᱤ ᱠᱚ ᱵᱮᱱᱟᱣ ᱡᱚᱝ ᱠᱟᱱᱟ᱾ ᱢᱮᱱᱠᱷᱟᱱ ᱟᱵᱚᱨᱮᱱ ᱵᱚᱸᱜᱟ ᱡᱟᱦᱟᱸᱭ ᱵᱮᱱᱟᱣ ᱫᱟᱲᱮᱭᱟᱠᱚ ᱛᱮ? ᱵᱟᱝ, ᱟᱵᱚᱨᱮᱱ ᱵᱚᱸᱜᱟ ᱫᱚ ᱵᱟᱠᱚ ᱧᱮᱞᱚᱜᱼᱟ, ᱢᱚᱦᱚᱨ ᱢᱩᱴᱷᱟᱹᱱ ᱵᱟᱹᱱᱩᱜᱼᱟ, ᱩᱱᱠᱩ ᱫᱚ ᱱᱤᱨᱟᱠᱟᱨ ᱜᱮᱭᱟ ᱠᱚ᱾ ᱛᱤᱱᱟᱹᱜ ᱠᱚ ᱢᱟᱨᱟᱝᱟ ᱵᱟᱵᱚᱱ ᱵᱟᱲᱟᱭᱟ, ᱚᱠᱟ ᱨᱮᱠᱚ ᱛᱟᱦᱮᱱᱟ ᱚᱱᱟ ᱦᱚᱸ ᱵᱟᱵᱚᱱ ᱵᱟᱲᱟᱭᱟ᱾ ᱢᱮᱱᱠᱷᱟᱱ ᱱᱤᱱᱟᱹᱜ ᱫᱚ ᱴᱷᱤᱠᱟᱹ ᱠᱟᱜ ᱢᱟ, ᱡᱟᱦᱟᱸ ᱨᱮᱜᱮ ᱟᱵᱚ ᱵᱚᱱ ᱛᱟᱦᱮᱱᱟ, ᱟᱵᱚᱨᱤᱱ ᱵᱚᱸᱜᱟ ᱫᱚ ᱚᱸᱰᱮ ᱜᱮ ᱢᱮᱱᱟᱜ ᱠᱚᱣᱟ, ᱟᱵᱚ ᱥᱟᱶᱛᱮ ᱢᱮᱱᱟᱜ ᱠᱚᱣᱟ᱾ ᱟᱵᱚ ᱡᱟᱦᱟᱸ ᱦᱚᱨ ᱛᱮᱵᱚᱱ ᱛᱟᱲᱟᱢ ᱠᱟᱜᱼᱟ, ᱵᱚᱸᱜᱟ ᱵᱩᱨᱩ ᱦᱚᱸᱠᱚ ᱯᱟᱸᱡᱟ ᱠᱟᱵᱚᱱᱟ᱾ ᱚᱱᱟᱛᱮ ᱟᱹᱛᱷᱟᱹᱣᱲᱤ ᱦᱚᱨ ᱦᱚᱨ ᱛᱮᱢ ᱛᱟᱲᱟᱢ ᱠᱷᱟᱱ ᱫᱷᱤᱨᱤ ᱠᱚ ᱦᱟᱱᱛᱮ ᱱᱟᱛᱮ ᱵᱟᱠᱚ ᱪᱟᱯᱟᱫ ᱵᱟᱲᱟᱭᱟ᱾ ᱟᱨ ᱡᱟᱦᱟᱱᱟᱜ ᱟᱹᱛᱷᱟᱹᱣᱲᱤ ᱡᱟᱭᱜᱟ ᱨᱮ ᱵᱟᱠᱚ ᱨᱟᱪᱟ ᱛᱮᱭᱟ, ᱛᱷᱩ ᱠᱷᱟᱨᱟᱜ ᱦᱚᱸ ᱵᱟᱝᱟ᱾ ᱩᱱᱟᱹᱜ ᱟᱵᱚ ᱱᱤᱨᱚᱲ ᱟᱵᱚᱨᱮᱱ ᱵᱚᱸᱜᱟ ᱵᱩᱨᱩ᱾ ᱟᱫᱚ ᱟᱵᱚ ᱵᱚᱱ ᱪᱟᱞᱟᱜ ᱠᱟᱱᱟ ᱵᱚᱸᱜᱟ ᱵᱩᱨᱩ ᱡᱟᱭᱜᱟ᱾ ᱱᱤᱭᱟᱹ ᱥᱩᱨ ᱫᱤᱱ ᱨᱮ ᱚᱱᱟ ᱵᱩᱨᱩ ᱨᱮ, ᱞᱩᱜᱩ ᱵᱩᱨᱩ ᱨᱮ ᱥᱚᱨᱠᱟᱨ ᱯᱟᱦᱴᱟ ᱠᱷᱚᱱ, ᱠᱮᱱᱫᱨᱚ ᱥᱚᱨᱠᱟᱨ ᱯᱟᱦᱴᱟ ᱠᱷᱚᱱ ᱦᱟᱭᱰᱟᱞ ᱯᱟᱣᱟᱨ ᱯᱨᱚᱡᱮᱠᱴ, ᱡᱟᱦᱟᱸ ᱫᱟᱜ ᱛᱮ ᱵᱮᱱᱟᱜ ᱯᱟᱣᱟᱨ, ᱚᱱᱟᱭ ᱟᱹᱜᱩ ᱞᱮᱜᱼᱟ ᱯᱨᱚᱡᱮᱠᱴ ᱵᱟᱨ ᱯᱮ ᱥᱮᱨᱢᱟ ᱞᱟᱦᱟ ᱠᱷᱚᱱ᱾ ᱚᱱᱟ ᱠᱷᱚᱵᱚᱨ ᱟᱫᱚ ᱱᱮᱥ ᱫᱚ ᱠᱟᱹᱢᱤ ᱠᱚ ᱮᱦᱚᱵ ᱮᱱᱛᱮ ᱰᱷᱮᱨ ᱫᱷᱟᱨᱟ ᱵᱚᱱ ᱵᱟᱲᱟᱭ ᱠᱮᱜᱼᱟ᱾ ᱱᱚᱰᱮ ᱠᱷᱚᱱ ᱟᱞᱮ ᱱᱩᱭ ᱥᱩᱠᱩᱢᱟᱨ ᱵᱟᱹᱵᱩ ᱛᱮᱞᱮ ᱟᱨᱦᱚᱸ ᱯᱟᱨᱜᱟᱱᱟ ᱠᱚ ᱡᱚᱴᱟᱣ ᱠᱟᱛᱮ ᱞᱮ ᱪᱟᱞᱟᱣ ᱮᱱᱟ᱾ ᱟᱨ ᱱᱚᱣᱟ ᱨᱩᱠᱟᱹᱣ ᱞᱟᱹᱜᱤᱫ, ᱱᱚᱣᱟ ᱵᱟᱧᱪᱟᱣ ᱞᱟᱹᱜᱤᱫ ᱠᱟᱹᱢᱤ ᱦᱚᱨᱟ ᱮᱦᱚᱵ ᱨᱮᱭᱟᱜ ᱞᱮ ᱠᱩᱨᱩᱢᱩᱴᱩ ᱠᱮᱜᱼᱟ᱾ ᱚᱱᱛᱮ ᱨᱤᱱ ᱦᱚᱲ ᱫᱚ ᱵᱟᱲᱟᱭ ᱫᱚᱠᱚ ᱵᱟᱲᱟᱭ ᱠᱟᱱ ᱜᱮᱭᱟ, ᱜᱟᱞᱢᱟᱨᱟᱣ ᱦᱚᱸᱠᱚ ᱜᱟᱞᱢᱟᱨᱟᱣ ᱠᱟᱱᱟ, ᱢᱮᱱᱠᱷᱟᱱ ᱪᱮᱠᱟ ᱵᱚᱱ ᱵᱟᱧᱪᱟᱣᱟ, ᱚᱱᱟ ᱨᱮᱱᱟᱜ ᱫᱤᱥᱟᱹ ᱫᱚ ᱵᱟᱝ ᱠᱚ ᱧᱟᱢᱮᱫ ᱛᱟᱦᱮᱸᱫ᱾ ᱟᱫᱚ ᱫᱤᱥᱚᱢ ᱡᱟᱠᱟᱛ ᱨᱤᱱ ᱚᱱᱠᱟᱜᱮ ᱟᱹᱭᱩᱨᱤᱭᱟᱹ ᱠᱚ, ᱜᱟᱹᱠᱷᱩᱲᱤᱭᱟᱹ ᱠᱚ, ᱯᱟᱨᱜᱟᱱᱟ ᱠᱚ ᱠᱚ ᱥᱮᱴᱮᱨ ᱡᱟᱨᱣᱟᱭᱮᱱ ᱠᱷᱟᱱ, ᱱᱚᱣᱟ ᱫᱤᱥᱟᱹ ᱞᱩᱜᱩ ᱵᱟᱵᱟᱭ ᱮᱢᱟᱜ ᱵᱚᱱᱟ, ᱱᱚᱣᱟ ᱫᱚ ᱫᱤᱥᱚᱢ ᱦᱚᱲᱟᱜ ᱠᱟᱱᱟ, ᱫᱤᱥᱚᱢ ᱦᱚᱲ ᱛᱮᱜᱮ ᱵᱟᱧᱪᱟᱣ ᱫᱟᱲᱮᱭᱟᱜᱼᱟ᱾ ᱟᱫᱚ ᱪᱮᱫᱟᱜ ᱵᱟᱝᱢᱟ ᱫᱤᱥᱚᱢ ᱦᱚᱲ ᱵᱚᱱ ᱡᱟᱨᱣᱟᱜᱼᱟ? ᱚᱱᱟᱛᱮ ᱱᱮᱰᱟ ᱛᱟᱦᱮᱸᱭᱮᱱᱟ 5 ᱱᱚᱵᱷᱮᱢᱵᱚᱨ 2023, ᱱᱚᱜᱼᱚᱭ ᱪᱟᱞᱟᱣ ᱯᱟᱨᱚᱢᱮᱱ, ᱤᱱᱟᱹ ᱦᱤᱞᱳᱜ ᱫᱤᱥᱚᱢ ᱦᱚᱲ ᱠᱚ ᱜᱤᱨᱟᱹ ᱵᱚᱱ ᱟᱲᱟᱜᱟᱜ ᱠᱚᱣᱟ᱾ ᱟᱨ ᱤᱱᱟᱹ ᱦᱤᱞᱳᱜ ᱟᱞᱮ ᱵᱟᱨᱭᱟ ᱯᱮᱭᱟ ᱠᱚᱲᱟ ᱚᱱᱛᱮ ᱨᱮ 10-15 ᱫᱤᱱ ᱞᱮ ᱛᱟᱦᱮᱸᱭᱮᱱᱟ᱾ ᱟᱹᱛᱩ ᱟᱹᱛᱩ ᱨᱮ ᱱᱚᱝᱠᱟ ᱜᱮᱞᱮ ᱡᱟᱨᱣᱟ ᱠᱮᱫ ᱠᱚᱣᱟ᱾ ᱥᱮᱛᱟᱜ 6 ᱵᱟᱡᱟ ᱠᱷᱚᱱ ᱢᱤᱴᱤᱝ ᱦᱩᱭᱩᱜᱼᱟ, ᱦᱟᱱᱟ ᱟᱹᱛᱩ ᱱᱟᱣᱟ ᱟᱹᱛᱩ, ᱧᱤᱫᱟᱹ 11-12 ᱵᱟᱡᱟ ᱦᱟᱹᱵᱤᱡ ᱢᱤᱴᱤᱝ ᱦᱩᱭᱩᱜᱼᱟ᱾ ᱚᱱᱠᱟ ᱠᱟᱛᱮ ᱱᱚᱝᱠᱟ ᱠᱚ ᱨᱟᱹᱥᱠᱟᱹᱭᱮᱱᱟ, ᱥᱟᱱᱟᱢ ᱫᱤᱥᱚᱢ ᱦᱚᱲ ᱟᱜᱼᱥᱟᱨ ᱠᱟᱹᱯᱤ ᱥᱟᱵ ᱠᱟᱛᱮ ᱠᱚ ᱥᱮᱴᱮᱨᱮᱱᱟ ᱟᱨ ᱞᱩᱜᱩᱵᱩᱨᱩ ᱨᱮ ᱨᱟᱸᱜᱟᱣ ᱨᱮᱞᱤ ᱦᱩᱭᱮᱱᱟ᱾ ᱚᱱᱟ ᱨᱮᱞᱤ ᱫᱮᱠᱷᱟᱣ ᱠᱟᱛᱮ ᱨᱟᱡᱽ ᱥᱚᱨᱠᱟᱨ ᱚᱞ ᱟᱫᱮᱭᱟ, ᱱᱚᱣᱟ ᱫᱚ ᱩᱥᱟᱹᱨᱟ ᱟᱢ ᱱᱚᱣᱟ ᱟᱯᱚᱥ ᱢᱮ, ᱟᱨ ᱵᱟᱝᱠᱷᱟᱱ ᱫᱚ ᱡᱟᱦᱟᱸᱭ ᱥᱚᱨᱠᱟᱨ ᱪᱮ ᱡᱟᱦᱟᱸᱭ MLA, MP ᱟᱵᱚᱣᱟᱜ ᱫᱷᱚᱨᱚᱢ ᱛᱷᱟᱱ, ᱵᱚᱸᱜᱟ ᱛᱷᱟᱱ, ᱟᱵᱚᱣᱟᱜ ᱨᱟᱭᱨᱤᱛ ᱟᱹᱨᱤᱪᱟᱹᱞᱤ ᱵᱮᱱᱟᱣ ᱟᱠᱟᱱ ᱡᱤᱱᱤᱥ ᱵᱟᱭ ᱵᱟᱧᱪᱟᱣ ᱫᱟᱲᱮᱭᱟᱜᱼᱟ, ᱩᱱᱤ ᱦᱚᱸ ᱟᱵᱚ ᱵᱟᱵᱚᱱ ᱵᱟᱧᱪᱟᱣᱮᱭᱟ ᱪᱮ ᱩᱱᱤ ᱦᱚᱸ ᱵᱟᱵᱚᱱ ᱜᱚᱲᱚᱣᱟᱭᱟ᱾ ᱱᱚᱝᱠᱟ ᱠᱟᱛᱷᱟ ᱨᱚᱲᱮᱱ ᱠᱷᱟᱱ ᱚᱱᱟ ᱞᱩᱜᱩ ᱵᱟᱵᱟᱣᱟᱜ ᱵᱚᱸᱜᱟ ᱛᱷᱟᱱ ᱠᱷᱚᱱ ᱠᱤᱨᱟᱹ ᱦᱟᱛᱟᱣ ᱮᱱᱟ ᱟᱨ ᱫᱷᱚᱨᱚᱢ ᱰᱟᱠ ᱮᱢ ᱮᱱᱟ᱾ ᱟᱫᱚ ᱥᱚᱨᱠᱟᱨ ᱨᱤᱱ ᱦᱚᱲ ᱠᱚᱦᱚᱸ ᱞᱩᱛᱩᱨ ᱨᱮ ᱛᱟᱠᱮᱨᱟᱜ ᱠᱚᱣᱟ᱾ ᱟᱨ ᱱᱚᱜᱼᱚᱭ ᱪᱟᱞᱟᱣᱮᱱ ᱫᱤᱱ ᱜᱮ ᱡᱷᱟᱲᱠᱷᱚᱸᱰ ᱥᱚᱨᱠᱟᱨ ᱨᱮᱱᱟᱜ TAC ᱵᱟᱭᱴᱷᱟᱠ ᱨᱮ ᱱᱚᱣᱟ ᱠᱚ ᱴᱷᱟᱹᱣᱠᱟᱹ ᱠᱮᱜᱼᱟ ᱡᱮ ᱚᱱᱟ ᱯᱨᱚᱡᱮᱠᱴ ᱫᱚ ᱵᱟᱭ ᱦᱩᱭᱩᱜᱼᱟ ᱚᱸᱰᱮ᱾ ᱟᱫᱚ ᱚᱱᱮ ᱚᱱᱠᱟ ᱱᱤᱛᱚᱜᱟᱜ ᱥᱛᱷᱤᱛᱤ ᱠᱟᱱᱟ᱾ ᱟᱵᱚᱣᱟᱜ ᱢᱟᱨᱟᱝ ᱵᱩᱨᱩ ᱯᱮ ᱟᱸᱡᱚᱢ ᱟᱠᱟᱫ ᱜᱮᱭᱟ ᱯᱟᱞᱮᱱ, ᱡᱟᱦᱟᱸᱭ ᱠᱚᱯᱮ ᱥᱮᱱ ᱟᱠᱟᱱ ᱠᱷᱟᱱ, ᱚᱱᱟ ᱜᱤᱨᱤᱰᱤ ᱡᱮᱞᱟ ᱨᱮᱜᱮ ᱯᱟᱨᱟᱥᱱᱟᱛᱷ ᱢᱮᱱᱛᱮ ᱠᱚ ᱢᱮᱱᱮᱜᱼᱟ, ᱡᱟᱦᱟᱸ ᱨᱮ ᱡᱮᱱ ᱠᱚᱠᱚ ᱛᱟᱦᱮᱱᱟ, ᱵᱤᱱᱟᱹ ᱵᱚᱥᱛᱚᱨ ᱛᱮᱠᱚ ᱛᱟᱦᱮᱱᱟ, ᱩᱱᱠᱩ ᱦᱚᱲ ᱚᱸᱰᱮ ᱪᱮᱛᱟᱱ ᱨᱮ ᱚᱲᱟᱜ ᱠᱚᱠᱚ ᱵᱮᱱᱟᱣ ᱵᱟᱲᱟ ᱟᱠᱟᱫᱟ᱾ ᱱᱤᱛ ᱥᱩᱭᱫᱩᱢ ᱫᱚ ᱚᱱᱟ ᱵᱩᱨᱩ ᱦᱚᱸ ᱟᱠᱚᱣᱟᱜ ᱠᱟᱱᱟ ᱢᱮᱱᱛᱮ ᱠᱚ ᱚᱞ ᱠᱟᱱᱟ ᱟᱨ ᱠᱚ ᱨᱚᱨᱚᱲ ᱠᱟᱱᱟ᱾ ᱥᱚᱨᱠᱟᱨ ᱠᱚ ᱵᱚᱲᱦᱮ ᱠᱟᱱᱟ ᱡᱮ ᱟᱞᱮ ᱡᱮᱱ ᱠᱚᱣᱟᱜ ᱱᱚᱣᱟ ᱫᱚ ᱯᱚᱵᱤᱛᱨᱚ ᱡᱟᱭᱜᱟ ᱠᱟᱱᱟ, ᱱᱚᱰᱮ ᱫᱚ ᱦᱟᱺᱰᱤ ᱯᱟᱹᱨᱣᱟᱹ ᱪᱮ ᱥᱤᱢ ᱥᱩᱠᱨᱤ ᱪᱮ ᱡᱟᱦᱟᱱᱟᱜ ᱡᱤᱞ ᱦᱟᱹᱠᱩ ᱫᱚ ᱢᱟᱱᱟ ᱜᱮ ᱛᱟᱦᱮᱱ ᱢᱟ᱾ ᱱᱚᱣᱟ ᱞᱟᱹᱜᱤᱫ ᱦᱚᱸ ᱟᱵᱚ ᱵᱚᱱ ᱠᱩᱨᱩᱢᱩᱴᱩ ᱟᱠᱟᱜᱼᱟ᱾ ᱟᱨ ᱢᱟᱨᱟᱝ ᱵᱩᱨᱩ ᱦᱚᱸ ᱡᱮᱢᱚᱱ ᱟᱵᱚᱣᱟᱜ ᱧᱩᱛᱩᱢ ᱨᱮ ᱠᱷᱟᱛᱤᱭᱟᱱᱤ ᱠᱟᱜᱚᱡᱽ ᱢᱮᱱᱟᱜᱼᱟ, 1911 ᱨᱮ ᱟᱵᱚᱨᱮᱱ ᱦᱟᱯᱲᱟᱢ ᱠᱚ ᱟᱨ ᱡᱮᱱ ᱠᱚᱣᱟᱜ ᱠᱳᱨᱴ ᱠᱟᱪᱷᱟᱹᱨᱤ ᱨᱮ ᱞᱟᱹᱲᱦᱟᱹᱭ ᱦᱩᱭᱮᱱᱟ᱾ ᱚᱱᱟ ᱫᱚ ᱯᱨᱤᱵᱤ ᱠᱟᱣᱩᱱᱥᱤᱞ ᱞᱚᱱᱰᱚᱱ, ᱵᱨᱤᱴᱮᱱ ᱠᱷᱚᱱ ᱚᱱᱟ ᱫᱚ ᱯᱷᱟᱭᱥᱞᱟ ᱦᱮᱡ ᱮᱱᱟ ᱟᱵᱚᱣᱟᱜ ᱯᱚᱪᱷ ᱨᱮ, ᱡᱟᱦᱟᱸ ᱦᱟᱡᱟᱨᱤᱵᱟᱜᱽ ᱜᱟᱡᱮᱴ ᱨᱮ 1957 ᱨᱮ ᱚᱱᱟ ᱫᱚᱠᱚ ᱯᱨᱚᱠᱟᱥᱤᱛ ᱠᱮᱜᱼᱟ ᱜᱟᱡᱮᱴ᱾ Marang Buru is the, Parasnath is the Marang Buru, ᱢᱟᱱᱮ ᱯᱟᱨᱟᱥᱱᱟᱛᱷ ᱫᱚ ᱢᱟᱨᱟᱝ ᱵᱩᱨᱩ ᱠᱟᱱᱟ᱾ ᱱᱚᱰᱮ ᱫᱚ ᱟᱹᱫᱤᱵᱟᱹᱥᱤ ᱠᱚ ᱱᱤᱭᱟᱹ ᱮᱞᱟᱠᱟ ᱨᱮᱱ ᱵᱟᱹᱭᱥᱟᱹᱠᱷ ᱠᱩᱱᱟᱹᱢᱤ ᱨᱮ ᱠᱚ ᱥᱮᱸᱫᱽᱨᱟᱭᱟ᱾ ᱟᱨ ᱯᱮ ᱢᱟᱦᱟ ᱨᱮᱭᱟᱜ ᱜᱨᱮᱴ ᱥᱮᱥᱚᱱ ᱦᱩᱭᱩᱜᱼᱟ᱾ ᱢᱟᱹᱡᱷᱤ ᱯᱟᱨᱜᱟᱱᱟ ᱠᱚᱣᱟᱜ ᱫᱩᱯᱩᱲᱩᱵ ᱦᱩᱭᱩᱜᱼᱟ, ᱞᱚ ᱵᱤᱨ ᱵᱟᱭᱥᱤ ᱠᱚ ᱥᱟᱯᱲᱟᱣᱟ᱾ ᱟᱭᱢᱟ ᱜᱟᱢᱵᱷᱤᱨ ᱟᱨ ᱟᱹᱰᱤ ᱢᱟᱨᱟᱝ ᱡᱣᱟᱞᱟᱱᱛ ᱥᱚᱢᱚᱥᱭᱟ ᱠᱚ ᱚᱸᱰᱮ ᱠᱚ ᱥᱚᱢᱟᱫᱷᱟᱱᱟ᱾ ᱩᱱᱟᱹᱜ ᱨᱮᱯᱷᱟᱨᱮᱱᱥ ᱮᱢ ᱠᱟᱛᱮ ᱟᱵᱚᱣᱟᱜ ᱧᱩᱛᱩᱢ ᱨᱮᱠᱚ ᱚᱞ ᱟᱠᱟᱜᱼᱟ᱾ ᱟᱨᱦᱚᱸ ᱱᱤᱛᱚᱜ ᱦᱟᱭ ᱠᱳᱨᱴ ᱠᱚ ᱪᱟᱞᱟᱣ ᱟᱠᱟᱱᱟ, ᱥᱩᱯᱨᱤᱢ ᱠᱳᱨᱴ ᱠᱚ ᱪᱟᱞᱟᱣ ᱟᱠᱟᱱ ᱠᱚ ᱡᱮᱱ ᱠᱚ᱾ ᱟᱫᱚ ᱟᱵᱚ ᱦᱚᱸ ᱱᱚᱣᱟ ᱥᱚᱨᱠᱟᱨ, ᱱᱚᱰᱮᱱᱤᱡ ᱥᱚᱨᱠᱟᱨ, ᱟᱨ ᱱᱤᱭᱟᱹ ᱥᱩᱨ ᱫᱤᱱ ᱨᱮ ᱱᱚᱨᱮᱱᱫᱨᱚ ᱢᱳᱫᱤ ᱯᱨᱚᱫᱷᱟᱱ ᱢᱚᱱᱛᱨᱤ ᱦᱮᱡ ᱞᱮᱱ ᱛᱟᱦᱮᱸᱫ ᱮ, ᱚᱞ ᱠᱟᱛᱮ ᱛᱚᱞ ᱠᱟᱛᱮ ᱵᱚᱱ ᱮᱢ ᱟᱠᱟᱣᱟᱫᱮᱭᱟ ᱡᱮ ᱱᱚᱣᱟ ᱟᱞᱮᱭᱟᱜ ᱠᱷᱟᱛᱤᱭᱟᱱᱤ ᱚᱫᱷᱤᱠᱟᱨ ᱡᱟᱦᱟᱸ ᱢᱮᱱᱟᱜᱼᱟ, ᱱᱚᱣᱟ ᱫᱚ ᱵᱚᱨᱠᱟᱨᱟᱨ ᱛᱟᱦᱮᱱ ᱢᱟ᱾ ᱡᱷᱟᱲᱠᱷᱚᱸᱰ ᱥᱚᱨᱠᱟᱨ ᱚᱞ ᱫᱚᱦᱲᱟ ᱨᱩᱣᱟᱹᱲ ᱢᱟᱭ ᱡᱮ ᱱᱚᱣᱟ ᱫᱚ ᱟᱹᱫᱤᱵᱟᱹᱥᱤ ᱥᱟᱱᱛᱟᱞ ᱥᱚᱢᱩᱫᱟᱭ ᱠᱚᱣᱟᱜ ᱵᱚᱸᱜᱟ ᱛᱷᱟᱱ ᱢᱟᱨᱟᱝ ᱵᱩᱨᱩ ᱠᱟᱱᱟ᱾ ᱡᱟᱦᱟᱸᱭ ᱢᱟᱨᱟᱝ ᱵᱩᱨᱩ ᱟᱹᱛᱩ ᱟᱹᱛᱩ, ᱚᱲᱟᱜ ᱚᱲᱟᱜ, ᱡᱟᱦᱮᱨ ᱡᱟᱦᱮᱨ ᱨᱮ ᱢᱮᱱᱟᱭᱟ, ᱱᱚᱰᱮ ᱢᱟᱲᱟᱝ ᱵᱟᱦᱟ ᱠᱚ ᱵᱚᱸᱜᱟᱭᱟ, ᱤᱱᱟᱹ ᱯᱚᱨᱮ ᱫᱮᱥ ᱟᱨ ᱫᱤᱥᱚᱢ ᱨᱮ ᱵᱟᱦᱟ ᱵᱚᱱ ᱟᱬᱜᱚᱭᱟ᱾ ᱱᱚᱣᱟ ᱟᱵᱚᱣᱟᱜ ᱢᱟᱱᱭᱟᱛᱟ ᱢᱮᱱᱟᱜᱼᱟ᱾ ᱚᱱᱟ ᱢᱟᱨᱟᱝ ᱵᱩᱨᱩ ᱠᱷᱚᱱ ᱜᱮ ᱟᱵᱚ ᱡᱚᱛᱚᱣᱟᱜ ᱵᱚᱱ ᱧᱟᱢ ᱟᱠᱟᱜᱼᱟ᱾ ᱡᱟᱦᱟᱸᱭ ᱢᱟᱨᱟᱝ ᱵᱩᱨᱩ ᱟᱵᱚ ᱵᱚᱱ ᱥᱮᱵᱟᱭᱮ ᱠᱟᱱᱟ᱾ ᱟᱹᱰᱤᱜᱟᱱ ᱦᱚᱲ ᱱᱚᱝᱠᱟ ᱠᱚ ᱢᱮᱱᱟ ᱡᱮ ᱥᱤᱵ, ᱯᱟᱨᱵᱚᱛᱤ, ᱢᱟᱨᱟᱝ ᱵᱩᱨᱩ, ᱡᱟᱦᱮᱨ ᱟᱭᱳ, ᱚᱱᱟ ᱠᱚᱫᱚ ᱮᱲᱮ ᱠᱟᱛᱷᱟ ᱠᱟᱱᱟ᱾ ᱟᱵᱚ ᱠᱚ ᱟᱹᱬᱤᱡᱮᱫ ᱵᱚᱱᱟ, ᱟᱵᱚ ᱠᱚ ᱵᱷᱮᱣᱱᱟᱭᱮᱫ ᱵᱚᱱᱟ᱾ ᱟᱵᱚ ᱫᱚ ᱢᱟᱨᱟᱝ ᱵᱩᱨᱩ ᱫᱚ ᱵᱩᱨᱩ ᱠᱟᱱᱟ, ᱡᱟᱦᱟᱸ ᱵᱩᱨᱩ ᱠᱷᱚᱱ ᱟᱵᱚ ᱥᱟᱱᱟᱢᱟᱜ ᱵᱚᱱ ᱧᱟᱢᱟ, ᱩᱱᱤ ᱵᱚᱱ ᱵᱚᱸᱜᱟ ᱵᱩᱨᱩᱣᱟᱭᱟ᱾ ᱪᱚᱞᱚ, ᱛᱮᱦᱮᱧ ᱟᱯᱮᱭᱟᱜ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ ᱢᱟ᱾ ᱞᱩᱜᱩ ᱵᱟᱵᱟ ᱞᱩᱜᱩ ᱟᱭᱳᱣᱟᱜ ᱫᱩᱞᱟᱹᱲ ᱟᱥᱤᱨᱵᱟᱫᱽ ᱛᱷᱩᱢ ᱫᱟᱲᱮ ᱟᱯᱮ ᱥᱟᱱᱟᱢ ᱦᱚᱲ ᱧᱟᱢ ᱯᱮ᱾ ᱚᱲᱟᱜ ᱨᱮ ᱜᱤᱫᱟᱹᱨ ᱯᱤᱫᱟᱹᱨ, ᱟᱛᱳ ᱴᱚᱞᱟ ᱠᱚᱨᱮ ᱱᱟᱯᱟᱭ ᱚᱠᱚᱡ ᱛᱟᱦᱮᱸ ᱠᱚᱜ ᱯᱮ᱾ ᱱᱚᱣᱟ ᱟᱞᱮ ᱯᱟᱦᱴᱟ ᱠᱷᱚᱱ ᱞᱩᱜᱩ ᱵᱟᱵᱟ ᱞᱩᱜᱩ ᱟᱭᱳ ᱢᱟᱨᱟᱝ ᱵᱩᱨᱩ ᱡᱟᱦᱮᱨ ᱟᱭᱳ ᱴᱷᱮᱱ ᱞᱮ ᱱᱮᱦᱚᱨ ᱛᱟᱦᱮᱱᱟ᱾ ᱟᱨ ᱡᱟᱦᱟᱸ ᱞᱮᱠᱟ ᱢᱮᱬᱦᱮᱫ ᱛᱤ ᱢᱮᱬᱦᱮᱫ ᱡᱟᱸᱜᱟ ᱵᱚᱱ ᱪᱟᱞᱟᱜ ᱠᱟᱱᱟ, ᱚᱱᱠᱟ ᱜᱮ ᱢᱮᱬᱦᱮᱫ ᱛᱤ ᱢᱮᱬᱦᱮᱫ ᱡᱟᱸᱜᱟ ᱵᱚᱱ ᱨᱩᱣᱟᱹᱲ ᱦᱤᱡᱩᱜ ᱢᱟ᱾ ᱟᱫᱚ ᱡᱚᱠᱷᱚᱱ ᱵᱚᱱ ᱥᱮᱱᱚᱜ ᱠᱟᱱᱟ, ᱵᱟᱨᱭᱟ ᱯᱮᱭᱟ ᱠᱟᱛᱷᱟ ᱠᱟᱱᱦᱮᱲ ᱛᱮᱭᱟᱜ ᱛᱟᱦᱮᱱᱟ᱾ ᱡᱮᱦᱮᱛᱩ ᱟᱵᱚ ᱫᱚ ᱵᱷᱚᱞᱮᱱᱴᱤᱭᱟᱨ ᱨᱩᱯ ᱛᱮᱦᱚᱸ ᱵᱚᱱ ᱛᱟᱦᱮᱱᱟ, ᱟᱨ ᱚᱸᱰᱮ ᱫᱷᱚᱨᱚᱢ ᱥᱮᱵᱟ ᱥᱟᱶ ᱥᱟᱶᱛᱮ ᱟᱵᱚ ᱦᱚᱸ ᱛᱷᱩᱢ ᱟᱥᱤᱥ ᱦᱚᱸᱵᱚᱱ ᱠᱚᱠᱚᱭᱟ᱾ ᱮᱱᱠᱷᱟᱱ ᱱᱚᱣᱟ ᱵᱟᱲᱟᱭ ᱛᱟᱦᱮᱱ ᱢᱟ, ᱟᱵᱚ ᱫᱚ ᱯᱨᱟᱠᱨᱤᱛᱤᱠ ᱯᱩᱡᱟᱹ ᱦᱚᱲ ᱠᱟᱱᱟ ᱵᱚᱱ᱾ ᱟᱵᱚᱣᱟᱜ ᱵᱚᱸᱜᱟ ᱵᱩᱨᱩ ᱫᱚ ᱦᱟᱯᱲᱟᱢ ᱠᱚᱠᱚ ᱞᱟᱹᱭ ᱦᱚᱴᱚ ᱟᱠᱟᱫ ᱵᱚᱱᱟ, ᱡᱟᱦᱟᱸ ᱡᱟᱦᱮᱨ ᱠᱷᱚᱸᱰ ᱠᱷᱚᱱ ᱚᱲᱟᱜ ᱵᱷᱤᱛᱟᱹᱨ ᱠᱷᱚᱱ ᱦᱟᱹᱵᱤᱡ ᱡᱟᱦᱟᱸ ᱞᱮᱠᱟ ᱵᱚᱸᱜᱟ ᱵᱩᱨᱩ ᱢᱮᱱᱟᱜᱼᱟ, ᱚᱱᱟ ᱫᱚ ᱟᱯᱟᱱ ᱟᱹᱯᱤᱱ ᱯᱟᱹᱨᱤᱥ ᱡᱟᱹᱱᱤ ᱛᱟᱵᱚᱱ ᱢᱮᱱᱟᱜᱼᱟ᱾ ᱟᱫᱚ ᱱᱚᱰᱮ ᱞᱩᱜᱩ ᱵᱟᱵᱟᱣᱟᱜ ᱫᱚ ᱡᱟᱦᱮᱨ ᱜᱟᱲ ᱫᱚ ᱵᱟᱝ ᱠᱟᱱᱟ, ᱚᱱᱟ ᱫᱚ ᱟᱡᱟᱜ ᱛᱷᱟᱱ ᱠᱟᱱᱟ, ᱟᱡᱟᱜ ᱚᱲᱟᱜ ᱠᱟᱱᱟ, ᱡᱟᱦᱟᱸ ᱨᱮ ᱟᱡ ᱚᱸᱰᱮ ᱵᱚᱱ ᱵᱚᱸᱜᱟ ᱞᱮᱠᱷᱟᱱ ᱟᱡᱟᱜ ᱫᱟᱲᱮ ᱛᱮ ᱟᱵᱚ ᱵᱚᱱ ᱱᱟᱯᱟᱭᱚᱜᱼᱟ᱾ ᱚᱱᱟᱛᱮ ᱢᱟᱲᱟᱝ ᱫᱚ ᱱᱟᱹᱨᱤᱭᱟᱹᱞ ᱠᱮᱞᱟ ᱮᱢᱟᱱ ᱠᱚᱠᱚ ᱵᱚᱸᱜᱟᱭᱮᱫ ᱛᱟᱦᱮᱸᱫ᱾ ᱟᱞᱮ ᱜᱮ ᱵᱟᱹᱵᱩ ᱛᱮᱞᱮ, ᱥᱩᱠᱩᱢᱟᱨ ᱵᱟᱹᱵᱩ ᱛᱮᱞᱮ ᱥᱮᱱ ᱥᱮᱱ ᱠᱟᱛᱮ, ᱢᱮᱱ ᱢᱮᱱ ᱠᱟᱛᱮ, ᱟᱨᱦᱚᱸ ᱚᱱᱟ ᱠᱚᱨᱮᱱ ᱦᱚᱲ ᱠᱚᱦᱚᱸ ᱠᱚ ᱢᱮᱱ ᱵᱟᱲᱟ ᱠᱮᱫ ᱛᱮ, ᱫᱤᱥᱚᱢ ᱦᱚᱲ ᱠᱚᱦᱚᱸ ᱠᱚ ᱢᱮᱱ ᱵᱟᱲᱟ ᱠᱮᱫ ᱠᱷᱟᱱ, ᱠᱤᱪᱷᱩ ᱥᱮᱨᱢᱟ ᱠᱷᱚᱱ ᱫᱚ ᱚᱱᱟ ᱵᱚᱸᱜᱟ ᱠᱚᱫᱚ ᱵᱚᱱᱫᱚ ᱟᱠᱟᱱᱟ᱾ 2019 ᱠᱚᱨᱮ ᱠᱷᱚᱱ ᱱᱤᱛᱚᱜ ᱫᱚ ᱫᱚᱠᱛᱟ ᱟᱨ ᱜᱩᱲ ᱛᱟᱵᱮᱱ, ᱟᱫᱣᱟ ᱪᱟᱣᱞᱮ, ᱱᱤᱭᱟᱹ ᱠᱚᱜᱮ ᱚᱸᱰᱮ ᱫᱚᱵᱚᱱ ᱟᱬᱜᱚᱭᱮᱜᱼᱟ᱾ ᱟᱫᱚ ᱟᱠᱚ ᱡᱟᱦᱟᱸ ᱱᱟᱜ ᱠᱚ ᱵᱚᱸᱜᱟᱭᱟ ᱞᱟᱦᱟᱛᱮ, ᱩᱱᱠᱩ ᱫᱚ ᱟᱠᱚ ᱞᱮᱠᱟᱛᱮ ᱦᱟᱺᱰᱤ ᱦᱚᱸᱠᱚ ᱪᱚᱰᱚᱨᱟᱭᱟ, ᱟᱨ ᱡᱟᱦᱟᱸ ᱜᱮ ᱯᱟᱹᱦᱩᱲ ᱛᱟᱭ ᱢᱮᱱᱟᱜᱼᱟ, ᱚᱱᱟ ᱦᱚᱸᱠᱚ ᱮᱢᱟᱭᱟ᱾ ᱫᱤᱥᱚᱢ ᱦᱚᱲ ᱫᱚ ᱜᱩᱲ, ᱛᱟᱵᱮᱱ, ᱟᱫᱣᱟ ᱪᱟᱣᱞᱮ, ᱱᱤᱭᱟᱹ ᱠᱚ ᱮᱢ ᱠᱟᱛᱮ ᱜᱮᱵᱚᱱ ᱱᱮᱦᱚᱨ ᱡᱚᱦᱟᱨᱚᱜ ᱠᱟᱱᱟ᱾ ᱫᱚᱥᱟᱨ, ᱟᱵᱚ ᱵᱚᱱ ᱥᱮᱱᱚᱜ ᱠᱷᱟᱱ ᱟᱹᱰᱤ ᱜᱟᱱ ᱦᱚᱲ ᱚᱸᱰᱮ ᱠᱚ ᱡᱟᱨᱣᱟᱜᱼᱟ᱾ ᱮᱱᱠᱷᱟᱱ ᱚᱱᱟ ᱵᱷᱤᱲ ᱵᱷᱟᱲ ᱨᱮ ᱟᱵᱚ ᱥᱟᱱᱛᱟᱲ ᱫᱚ ᱞᱚᱵᱽ ᱞᱟᱞᱚᱪ ᱠᱩᱢᱵᱽᱲᱩ ᱵᱩᱠᱲᱩ ᱦᱚᱲ ᱫᱚᱵᱚᱱ ᱵᱟᱝ ᱠᱟᱱᱟ, ᱢᱮᱱᱠᱷᱟᱱ ᱚᱱᱟ ᱵᱷᱤᱲ ᱨᱮ ᱚᱱᱠᱟᱱ ᱦᱚᱲ ᱠᱚ ᱵᱚᱞᱚᱱᱟ, ᱥᱩᱨ ᱥᱟᱰᱜᱮ ᱨᱮᱱ ᱜᱳᱞᱜᱩᱞᱤᱭᱟᱹ ᱠᱚ, ᱪᱷᱟᱹᱛᱤᱠ ᱠᱚᱠᱚ ᱵᱚᱞᱚᱱᱟ᱾ ᱟᱨ ᱟᱵᱚ ᱚᱱᱦᱮᱲᱟ ᱵᱚᱱ ᱛᱟᱦᱮᱱ ᱠᱷᱟᱱ ᱟᱵᱚᱣᱟᱜ ᱯᱚᱠᱮᱴ ᱠᱚᱨᱮ ᱠᱷᱚᱱ ᱭᱟ ᱵᱮᱜᱽ ᱠᱚᱨᱮ ᱠᱷᱚᱱ ᱦᱚᱸ ᱢᱳᱵᱟᱭᱤᱞ ᱠᱚ ᱪᱮ ᱵᱟᱠᱷᱟᱱ ᱯᱩᱭᱥᱟᱹ ᱠᱚ ᱠᱚ ᱮᱲᱮ ᱚᱰᱚᱠ ᱫᱟᱲᱮᱭᱟᱵᱚᱱᱟ᱾ ᱪᱟᱞᱟᱣᱮᱱ ᱫᱤᱱ ᱨᱮᱞᱮ ᱧᱮᱞ ᱟᱠᱟᱫᱼᱟ, ᱟᱹᱰᱤ ᱦᱚᱲ ᱚᱱᱠᱟ ᱠᱚ ᱮᱲᱮ ᱦᱚᱪᱚ ᱟᱠᱟᱱᱟ᱾ ᱟᱨ ᱩᱱᱠᱩ ᱦᱚᱸ ᱥᱟᱵ ᱦᱚᱸᱠᱚ ᱥᱟᱵ ᱮᱱᱟ᱾ ᱟᱨ ᱥᱟᱵ ᱠᱟᱛᱮ ᱛᱚᱞ ᱦᱚᱸᱞᱮ ᱛᱚᱞ ᱠᱮᱫ ᱠᱚᱣᱟ᱾ ᱚᱱᱟ ᱠᱷᱚᱱ ᱵᱟᱧᱪᱟᱜ ᱞᱟᱹᱜᱤᱫ ᱛᱮ ᱡᱟᱦᱟᱸ ᱤᱢᱯᱚᱨᱴᱮᱱᱴ ᱡᱤᱱᱤᱥ ᱠᱚ ᱠᱟᱱᱟ, ᱟᱹᱰᱤ ᱵᱷᱤᱛᱨᱤ ᱨᱮ ᱫᱚᱦᱚᱭ ᱢᱟ, ᱟᱹᱰᱤ ᱪᱮᱴᱠᱟᱨ ᱛᱟᱦᱮᱱ ᱢᱟ᱾ ᱡᱟᱦᱟᱸ ᱠᱚᱨᱮ ᱫᱟᱜ ᱠᱚᱠᱚ ᱮᱢᱚᱜᱼᱟ, ᱪᱷᱳᱞᱟ ᱠᱚ, ᱯᱨᱚᱥᱟᱫᱤ ᱠᱚᱠᱚ ᱮᱢᱚᱜᱼᱟ, ᱚᱸᱰᱮ ᱠᱚ ᱫᱚᱢᱮ ᱵᱷᱤᱲᱚᱜᱼᱟ᱾ ᱦᱮᱸ, ᱚᱱᱠᱟᱱ ᱡᱟᱭᱜᱟ ᱠᱚᱨᱮ ᱰᱷᱮᱨ ᱠᱷᱚᱱ ᱰᱷᱮᱨ ᱩᱱᱠᱩ ᱠᱚ ᱛᱟᱦᱮᱱᱟ ᱟᱨ ᱠᱚ ᱮᱲᱮ ᱠᱚᱣᱟ᱾ ᱚᱱᱟᱛᱮ ᱟᱵᱚᱣᱟᱜ ᱯᱩᱭᱥᱟᱹ ᱠᱚ, ᱢᱳᱵᱟᱭᱤᱞ ᱠᱚ, ᱚᱱᱠᱟᱱ ᱦᱩᱰᱤᱧ ᱯᱟᱨᱥ ᱠᱚ ᱟᱹᱰᱤ ᱥᱟᱵᱫᱷᱟᱱ ᱨᱮ ᱫᱚᱦᱚᱭ ᱢᱟ, ᱴᱷᱤᱠ ᱜᱮᱭᱟ? ᱟᱵᱚ ᱵᱚᱱ ᱥᱮᱱᱚᱜ ᱠᱟᱱᱟ ᱢᱤᱫᱴᱤᱡ ᱜᱨᱩᱯ ᱨᱮ, ᱱᱚᱰᱮ ᱢᱤᱫᱴᱤᱡ ᱢᱟᱨᱟᱝ ᱵᱩᱨᱩ, ᱡᱟᱦᱮᱨ ᱟᱭᱳ, ᱞᱩᱜᱩ ᱵᱟᱵᱟ, ᱞᱩᱜᱩ ᱟᱭᱳ, ᱢᱚᱬᱮ ᱠᱚ, ᱛᱩᱨᱩᱭ ᱠᱚ, ᱞᱤᱴᱟᱹ ᱠᱚ, ᱩᱱᱠᱩᱣᱟᱜ ᱫᱷᱚᱨᱚᱢ ᱫᱟᱲᱮ ᱤᱧᱤᱧ ᱧᱟᱢ ᱢᱟ, ᱩᱱᱠᱩᱣᱟᱜ ᱫᱟᱲᱮ ᱛᱮ ᱤᱧᱤᱧ ᱱᱟᱯᱟᱭ ᱠᱚᱜ ᱢᱟ, ᱚᱱᱟ ᱞᱟᱹᱜᱤᱫ ᱩᱱᱠᱩ ᱜᱤᱧ ᱚᱬᱦᱮ ᱠᱚᱣᱟ, ᱩᱱᱠᱩ ᱜᱤᱧ ᱩᱭᱦᱟᱹᱨ ᱠᱚᱣᱟ, ᱚᱱᱟᱜᱮ ᱢᱚᱱᱮ ᱨᱮ ᱛᱟᱦᱮᱱ᱾ ᱡᱟᱦᱟᱸ ᱛᱤᱱ ᱵᱷᱳᱨ ᱚᱸᱰᱮ ᱚᱱᱟ ᱡᱟᱭᱜᱟ ᱨᱮᱵᱚᱱ ᱛᱟᱦᱮᱱᱟ, ᱛᱚᱵᱮ ᱮᱱᱟᱝ ᱜᱮ ᱟᱵᱚᱣᱟᱜ ᱞᱩᱜᱩ ᱵᱩᱨᱩ ᱥᱟᱸᱜᱷᱟᱨ ᱡᱮ ᱦᱤᱡᱩᱜ ᱥᱮᱱᱚᱜ ᱨᱮᱱᱟᱜ ᱩᱭᱦᱟᱹᱨ ᱟᱨ ᱢᱟᱱᱮ ᱫᱚ ᱯᱩᱨᱩᱱᱚᱜᱼᱟ᱾ ᱦᱮᱸᱪᱮ? ᱟᱫᱚ ᱢᱩᱪᱟᱹᱫ ᱨᱮ ᱱᱚᱣᱟ ᱜᱤᱧ ᱢᱮᱛᱟ ᱯᱮ ᱛᱟᱵᱚᱱᱟ᱾ ᱞᱟᱹᱠᱛᱤ ᱨᱮᱜᱮ ᱞᱟᱜᱟᱜᱼᱟ᱾ ᱡᱩᱫᱤ ᱫᱟᱜ ᱵᱟᱯᱞᱟᱢ ᱪᱟᱞᱟᱜᱼᱟ, ᱟᱜᱼᱥᱟᱨ ᱜᱚᱜ ᱠᱟᱛᱮ ᱦᱟᱹᱱᱤ ᱱᱟᱹᱭᱟᱜ ᱵᱟᱯᱞᱟ ᱡᱚᱦᱚᱜ ᱡᱩᱫᱤᱢ ᱠᱚᱭ ᱟᱹᱜᱩᱭᱟ, ᱟᱨᱦᱚᱸ ᱦᱟᱱᱟ ᱠᱟᱫᱚ ᱦᱟᱹᱴᱤ ᱠᱷᱚᱱᱮᱢ ᱛᱩᱧ ᱟᱹᱜᱩᱭᱟ, ᱦᱟᱹᱱᱤ ᱱᱟᱹᱭᱟᱜ ᱵᱟᱯᱞᱟ ᱡᱚᱦᱚᱜ ᱚᱱᱟ ᱢᱟᱱᱮ ᱠᱚᱭ ᱟᱹᱜᱩ ᱟᱜ ᱛᱮ, ᱱᱚᱝᱠᱟ ᱠᱟᱛᱮ ᱵᱟᱯᱞᱟ ᱥᱟᱨ ᱥᱟᱹᱜᱩᱱ ᱫᱚ ᱩᱱᱟᱹᱜ ᱪᱮᱨᱦᱟ ᱵᱟᱭ ᱵᱩᱡᱷᱟᱹᱜᱼᱟ᱾ ᱦᱤᱡᱩᱜ ᱠᱟᱱ ᱫᱤᱱ ᱨᱮ ᱪᱮᱫ ᱠᱚᱪᱚᱝ ᱚᱱᱟ ᱜᱷᱚᱴᱚᱱᱟ ᱜᱷᱚᱴᱟᱜᱼᱟ᱾ ᱚᱱᱟᱛᱮ ᱱᱚᱣᱟ ᱥᱟᱯᱟᱵ ᱠᱚ ᱚᱲᱟᱜ ᱨᱮ ᱛᱟᱦᱮᱱ ᱢᱟ, ᱚᱲᱟᱜ ᱠᱚ ᱦᱟᱢᱟᱞ ᱜᱮ ᱵᱩᱡᱷᱟᱹᱜᱼᱟ, ᱵᱚᱸᱜᱟ ᱵᱩᱨᱩ ᱠᱚ ᱠᱩᱥᱤᱭᱟᱜᱼᱟ᱾ ᱡᱩᱫᱤ ᱚᱱᱠᱟᱢ ᱟᱠᱟ ᱵᱟᱲᱟ ᱠᱟᱜ ᱠᱷᱟᱱ, ᱵᱷᱤᱛ ᱨᱮ ᱦᱚᱲᱮ ᱵᱚᱞᱚᱱ ᱠᱷᱟᱱ ᱚᱸᱰᱮ ᱜᱮ ᱠᱚᱭᱚᱜ ᱜᱚᱫᱟᱭ, ᱮᱱᱠᱷᱟᱱ ᱩᱱᱤ ᱵᱚᱛᱚᱨᱚᱜᱼᱟᱭ ᱚᱱᱟ ᱧᱮᱞ ᱛᱮᱜᱮ᱾ ᱦᱮᱸ, ᱠᱩᱢᱵᱽᱲᱩ ᱵᱩᱠᱲᱩ ᱦᱚᱸ ᱚᱱᱟ ᱧᱮᱞ ᱠᱷᱟᱱ ᱜᱮ ᱟᱨ ᱵᱟᱭ ᱵᱷᱚᱨᱥᱟᱭᱟ ᱟᱢ ᱚᱲᱟᱜ ᱵᱚᱞᱚᱱ᱾ ᱡᱟᱦᱟᱸᱭ ᱜᱮ ᱡᱩᱫᱤ ᱵᱚᱞᱚᱱᱟᱭ, ᱟᱭᱳ ᱵᱟᱵᱟ ᱦᱚᱲ ᱠᱚ ᱵᱟᱝ ᱛᱟᱦᱮᱱ ᱚᱠᱛᱚ ᱠᱚᱨᱮ, ᱟᱭᱳ ᱦᱚᱲ ᱦᱚᱸ ᱚᱱᱟ ᱫᱚᱭ ᱥᱟᱵ ᱠᱟᱛᱮ ᱡᱟᱦᱟᱱᱟᱜ ᱛᱮᱜᱮ ᱩᱱᱤ ᱵᱟᱠᱩ ᱠᱟᱛᱮ ᱢᱟᱜ ᱫᱟᱲᱮᱭᱟᱭᱟᱭ᱾ ᱚᱱᱟ ᱫᱚ ᱟᱵᱚᱣᱟᱜ ᱥᱟᱨᱟ ᱠᱷᱚᱱ ᱛᱟᱦᱮᱱ ᱨᱮᱭᱟᱜ ᱥᱩᱨᱚᱠᱪᱷᱤᱛᱚᱜ ᱨᱮᱭᱟᱜ ᱥᱟᱢᱟᱱ ᱠᱟᱱᱟ᱾ ᱚᱱᱟᱛᱮ ᱚᱱᱟ ᱠᱚᱫᱚ ᱱᱤᱦᱟᱹᱛ ᱛᱟᱦᱮᱱ ᱢᱟ᱾ ᱟᱜ, ᱥᱟᱨ, ᱠᱟᱹᱯᱤ, ᱵᱩᱰᱤᱭᱟᱹ, ᱛᱟᱨᱣᱟᱲᱮ, ᱵᱟᱹᱨᱪᱷᱤ᱾ ᱫᱚᱥᱟᱨ, ᱟᱵᱚ ᱱᱤᱛᱚᱜ ᱫᱷᱚᱨᱚᱢ ᱨᱮᱭᱟᱜ ᱦᱟᱺᱰᱤ ᱧᱩᱭᱮᱫᱼᱟ ᱵᱚᱱ ᱵᱟᱹᱴᱤ ᱵᱟᱹᱴᱤ, ᱱᱚᱣᱟ ᱫᱚ ᱵᱟᱹᱲᱤᱡ ᱠᱟᱛᱷᱟ ᱠᱟᱱᱟ᱾ ᱵᱚᱸᱜᱟ ᱥᱟᱨᱮᱡ ᱡᱷᱟᱨ ᱫᱟᱜ ᱯᱷᱩᱲᱩᱜ ᱨᱮᱵᱚᱱ ᱪᱮᱯᱮᱡᱟ᱾ ᱥᱟᱶᱛᱟ ᱫᱷᱚᱨᱚᱢ ᱵᱚᱠᱚᱞ ᱵᱚᱰᱮ ᱞᱟᱹᱜᱤᱫ ᱪᱮ ᱚᱱᱟ ᱵᱚᱦᱮᱞ ᱞᱟᱹᱜᱤᱫ ᱦᱟᱺᱰᱤ ᱫᱚ ᱵᱟᱵᱚᱱ ᱰᱷᱚᱸᱜᱟᱭᱟ᱾ ᱢᱟᱱᱮ ᱡᱟᱦᱟᱸ ᱟᱵᱚ ᱵᱚᱸᱜᱟ ᱵᱩᱨᱩ ᱨᱮᱭᱟᱜ ᱡᱤᱱᱤᱥ ᱠᱟᱱᱟ, ᱦᱟᱴ ᱯᱟᱛᱟ ᱨᱮ ᱵᱟᱵᱚᱱ ᱟᱹᱠᱷᱨᱤᱧᱟ᱾ ᱟᱨ ᱚᱱᱟ ᱫᱷᱚᱨᱚᱢ ᱨᱮᱭᱟᱜ ᱦᱟᱺᱰᱤ ᱵᱚᱸᱜᱟ ᱵᱩᱨᱩ ᱠᱟᱛᱮ ᱪᱮᱯᱮᱡ ᱦᱟᱹᱴᱤᱧᱟᱵᱚᱱ ᱯᱷᱩᱲᱩᱜ ᱨᱮ, ᱪᱮ ᱡᱟᱦᱟᱸ ᱜᱮ ᱟᱨᱦᱚᱸ ᱵᱟᱯᱞᱟ ᱠᱚᱨᱮ, ᱵᱷᱟᱸᱰᱟᱱ ᱠᱚᱨᱮ ᱞᱮᱠ ᱨᱮᱭᱟᱜ ᱞᱟᱜᱟᱜᱼᱟ, ᱤᱱᱟᱹ ᱠᱚ ᱧᱩ ᱵᱟᱲᱟ ᱠᱟᱛᱮ ᱵᱚᱱ ᱠᱟᱹᱢᱤ ᱵᱚᱱ ᱛᱚᱨᱟᱣᱟ᱾ ᱯᱮᱲᱟ ᱠᱚ ᱯᱩᱨᱵᱩ ᱠᱚᱠᱚ ᱦᱤᱡᱩᱜ ᱠᱷᱟᱱ ᱢᱤᱫ ᱯᱟᱹᱭᱞᱟᱹ ᱵᱚᱱ ᱨᱮᱫ ᱟᱠᱚᱣᱟ, ᱜᱟᱯᱟᱞ ᱢᱟᱨᱟᱣ ᱞᱟᱹᱜᱤᱫ ᱢᱚᱪᱟ ᱥᱟᱦᱟᱨᱚᱜᱼᱟ, ᱤᱱᱠᱟᱹ ᱵᱚᱱ ᱠᱟᱹᱢᱤᱭᱟ᱾ ᱚᱱᱟ ᱡᱩᱫᱤ ᱵᱟᱹᱴᱤ ᱵᱟᱹᱴᱤᱢ ᱥᱚᱞᱚᱝᱚᱜᱼᱟ, ᱥᱚᱡᱷᱮ ᱫᱚ ᱵᱟᱢ ᱛᱟᱲᱟᱢᱟ, ᱯᱟᱹᱪᱷᱞᱟᱹ ᱛᱮᱢ ᱛᱟᱲᱟᱢᱟ᱾ ᱯᱟᱹᱪᱷᱞᱟᱹᱢ ᱛᱟᱲᱟᱢ ᱠᱷᱟᱱ ᱵᱤᱠᱟᱥ ᱦᱩᱭᱩᱜᱼᱟ? ᱵᱟᱭ ᱦᱩᱭᱩᱜᱼᱟ᱾ ᱵᱚᱞ ᱮᱱᱮᱡ ᱨᱮ ᱪᱟᱞᱟᱜ ᱠᱷᱟᱱ ᱯᱮ, ᱦᱟᱨᱟᱣᱮᱱᱟ ᱥᱮᱠᱚ ᱫᱟᱲᱮᱭᱮᱱᱟ ᱠᱚ, ᱢᱮᱱᱠᱷᱟᱱ ᱮᱠᱫᱚᱢ ᱱᱟᱰᱮ ᱵᱷᱟᱹᱴᱤ ᱨᱮᱜᱮᱢ ᱧᱟᱢ ᱠᱚᱣᱟ᱾ ᱠᱩᱥᱤ ᱛᱮ ᱪᱮ ᱠᱚ ᱧᱩᱭᱟ, ᱟᱹᱲᱤᱥ ᱛᱮ, ᱦᱮᱸ, ᱵᱟᱝᱞᱮ ᱵᱩᱡᱷᱟᱹᱣᱟ᱾ ᱟᱫᱚ ᱦᱚᱲ ᱠᱚᱫᱚᱞᱮ ᱢᱮᱛᱟ ᱠᱚ ᱠᱟᱱ ᱜᱮᱭᱟ, ᱛᱤᱱᱟᱹᱜ ᱠᱚ ᱵᱩᱡᱷᱟᱹᱣ ᱫᱟᱲᱮᱭᱟᱜ ᱠᱟᱱᱟ ᱚᱱᱟ ᱫᱚ ᱟᱠᱚ ᱠᱚ ᱩᱭᱦᱟᱹᱨᱟ᱾ ᱟᱵᱚ ᱱᱤᱛᱚᱜ ᱚᱞ ᱯᱟᱲᱦᱟᱣ ᱠᱟᱛᱮ ᱦᱚᱲ ᱠᱚ ᱞᱮᱠᱟ ᱟᱵᱚ ᱵᱮᱱᱟᱜ ᱦᱩᱭ ᱟᱵᱚᱱᱟ᱾ ᱟᱵᱚᱣᱟᱜ ᱟᱛᱳ ᱨᱮ ᱟᱵᱚᱣᱟᱜ ᱨᱟᱡᱽ ᱞᱟᱹᱜᱤᱫ ᱦᱟᱺᱰᱤ ᱯᱟᱹᱨᱣᱟᱹ ᱠᱷᱚᱱ ᱠᱟᱹᱴᱤᱡ ᱥᱟᱦᱟᱜ ᱦᱩᱭ ᱟᱵᱚᱱᱟ᱾ ᱧᱩ ᱫᱚᱵᱚᱱ ᱧᱩᱭᱟ ᱨᱟᱹᱥᱠᱟᱹ ᱞᱟᱹᱜᱤᱫ ᱯᱟᱨᱟᱵᱽ ᱯᱩᱱᱟᱹᱭ ᱠᱚᱨᱮ, ᱩᱱᱟᱹᱜ ᱫᱚ ᱵᱟᱵᱚᱱ ᱧᱩᱭᱟ᱾ ᱡᱟᱦᱟᱸ ᱦᱟᱺᱰᱤ ᱯᱟᱹᱨᱣᱟᱹ ᱧᱩ ᱨᱮᱱᱟᱝ ᱠᱷᱚᱨᱪᱟ ᱛᱮ ᱚᱲᱟᱜ ᱫᱩᱣᱟᱹᱨ ᱵᱚᱱ ᱰᱷᱤᱞᱟᱹᱣᱮᱜᱼᱟ, ᱜᱤᱫᱽᱨᱟᱹ ᱯᱤᱫᱽᱨᱟᱹ ᱚᱞ ᱯᱟᱲᱦᱟᱣ ᱵᱚᱱ ᱰᱷᱤᱞᱟᱹᱣᱮᱜᱼᱟ, ᱚᱱᱟ ᱵᱚᱱ ᱥᱩᱫᱷᱟᱹᱨᱟ᱾ ᱚᱞ ᱯᱟᱲᱦᱟᱣ ᱞᱮᱱᱠᱷᱟᱱ ᱪᱟᱹᱠᱨᱤ ᱪᱮ ᱱᱩᱠᱨᱤ ᱧᱟᱢᱚᱜ ᱜᱮᱭᱟ, ᱜᱮᱨᱮᱱᱴᱤ ᱫᱚ ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱢᱚᱱᱮ ᱯᱷᱟᱨᱪᱟᱜᱼᱟ, ᱵᱩᱫᱷᱤ ᱫᱤᱥᱟᱹ ᱦᱤᱡᱩᱜᱼᱟ, ᱢᱮᱫ ᱢᱟᱨᱥᱟᱞᱚᱜᱼᱟ, ᱥᱟᱱᱟᱢᱟᱜ ᱵᱩᱜᱤ ᱵᱟᱹᱲᱤᱡ ᱮᱢ ᱴᱷᱤᱠᱟᱹ ᱫᱟᱲᱮᱭᱟᱜᱼᱟ᱾ ᱟᱫᱚ ᱡᱩᱫᱤ ᱵᱚᱱ ᱚᱞ ᱯᱟᱲᱦᱟᱜ ᱠᱷᱟᱱ, ᱟᱵᱚ ᱦᱚᱸ ᱢᱟᱥᱴᱟᱨᱚᱜᱼᱟ ᱵᱚᱱ, ᱰᱟᱠᱛᱟᱨᱚᱜᱼᱟ ᱵᱚᱱ, ᱜᱤᱫᱽᱨᱟᱹ ᱠᱚ ᱤᱧᱡᱤᱱᱤᱭᱟᱨᱚᱜᱼᱟ ᱠᱚ, ᱩᱠᱤᱞ ᱠᱚ, ᱡᱟᱡᱽ ᱠᱚᱠᱚ ᱵᱮᱱᱟᱜᱼᱟ, ᱩᱰᱟᱹᱜ ᱜᱟᱹᱰᱤ ᱠᱚ ᱞᱟᱜᱟᱭᱟ, ᱨᱮᱞ ᱜᱟᱹᱰᱤ ᱠᱚ ᱞᱟᱜᱟᱭᱟ᱾ ᱱᱤᱛᱚᱜ ᱦᱟᱱᱮ ᱢᱟᱝᱜᱟᱞ ᱜᱨᱟᱦ ᱨᱮ ᱦᱚᱲ ᱠᱚ ᱥᱮᱴᱮᱨᱮᱱᱟ, ᱚᱸᱰᱮ ᱦᱚᱸ ᱟᱵᱚᱨᱮᱱ ᱜᱤᱫᱽᱨᱟᱹ ᱠᱚ ᱥᱮᱴᱮᱨᱚᱜᱼᱟ᱾ ᱟᱨ ᱵᱞᱚᱠ ᱨᱮ BDO, CO ᱠᱚ ᱵᱮᱱᱟᱜᱼᱟ, ᱛᱷᱟᱱᱟ ᱨᱮ ᱵᱟᱲᱟ ᱵᱟᱹᱵᱩ ᱫᱟᱨᱚᱜᱟ ᱠᱚ ᱵᱮᱱᱟᱜᱼᱟ, DC office ᱨᱮ DC, SDO, SP ᱠᱚ ᱵᱮᱱᱟᱜᱼᱟ, ᱡᱟᱦᱟᱸ ᱨᱟᱡᱽᱜᱟᱲ ᱠᱚᱨᱮ, ᱥᱮᱠᱨᱮᱴᱟᱨᱤᱭᱮᱴ ᱠᱚᱨᱮ ᱯᱨᱚᱡᱮᱠᱴ ᱠᱚ ᱵᱮᱱᱟᱣᱟ, ᱫᱤᱥᱚᱢ ᱨᱮᱭᱟᱜ ᱞᱟᱦᱟᱱᱛᱤ ᱨᱮᱭᱟᱜ ᱠᱚ ᱚᱞ ᱛᱚᱞᱟ, ᱚᱱᱠᱟᱱ ᱡᱟᱭᱜᱟ ᱠᱚᱨᱮ ᱟᱵᱚ ᱵᱚᱱ ᱥᱮᱴᱮᱨᱚᱜᱼᱟ ᱡᱟᱦᱟᱸ ᱦᱤᱞᱳᱜ, ᱤᱱᱟᱹ ᱦᱤᱞᱳᱜ ᱵᱚᱱ ᱢᱮᱱᱟ, ᱟᱵᱚᱣᱟᱜ ᱟᱹᱛᱩ ᱨᱮ ᱟᱵᱚᱣᱟᱜ ᱨᱟᱡᱽ᱾ ᱦᱮᱸ ᱪᱮ? ᱡᱩᱫᱤ BDO, CO ᱵᱟᱠᱚ ᱵᱮᱱᱟᱣ ᱟᱠᱟᱱ ᱛᱟᱵᱚᱱᱟ, CO ᱟᱜ ᱛᱤ ᱨᱮ ᱛᱟᱦᱮᱱᱟ ᱚᱛ ᱦᱟᱥᱟ᱾ ᱮᱴᱟᱜ ᱡᱟᱹᱛ ᱡᱩᱫᱤ ᱛᱟᱦᱮᱱᱟ, ᱮᱱᱠᱷᱟᱱ ᱟᱢᱟᱜ ᱚᱛ ᱦᱟᱥᱟᱭ ᱵᱟᱧᱪᱟᱣᱟ? ᱵᱟᱭ ᱵᱟᱧᱪᱟᱣᱟ, ᱡᱚᱛᱚᱭ ᱟᱹᱠᱷᱨᱤᱧ ᱪᱟᱵᱟᱭᱟ᱾ ᱮᱴᱟᱜᱤᱡ ᱡᱩᱫᱤ ᱛᱷᱟᱱᱟ ᱨᱮ ᱫᱟᱨᱚᱜᱟ ᱵᱟᱲᱟ ᱵᱟᱹᱵᱩ ᱢᱮᱱᱟᱭᱟ, ᱱᱮᱭᱟᱣ ᱠᱷᱟᱹᱯᱟᱹᱨᱤᱭᱟᱹ ᱠᱟᱛᱮᱢ ᱪᱟᱞᱟᱜ ᱠᱷᱟᱱ, ᱩᱱᱤ ᱢᱟᱭ ᱢᱤᱫᱴᱤᱡ ᱡᱟᱦᱟᱸᱭ ᱞᱟᱹᱭ ᱠᱮᱜᱼᱟᱭ, "ᱤᱧ ᱡᱟᱶᱟᱭ ᱫᱟᱞ ᱟᱠᱟᱫᱤᱧᱟᱭ", ᱟᱨ ᱟᱡ ᱡᱟᱶᱟᱭ ᱟᱹᱜᱩ ᱠᱟᱛᱮ ᱱᱚᱰᱮ ᱯᱩᱨᱟᱹ ᱠᱚ ᱫᱟᱞᱮᱭᱟ, ᱯᱩᱭᱥᱟᱹ ᱠᱚ ᱠᱚᱭᱮᱭᱟ᱾ ᱤᱱᱟᱹ ᱯᱚᱨᱮ ᱠᱳᱨᱴ ᱠᱚ ᱤᱫᱤᱭᱟ ᱠᱮᱥ, ᱡᱤᱵᱚᱱ ᱨᱮ ᱩᱱᱠᱤᱱ ᱛᱤᱨᱤ ᱯᱩᱨᱤᱥ ᱵᱟᱹᱠᱤᱱ ᱢᱤᱫᱚᱜᱼᱟ, ᱚᱲᱟᱜ ᱨᱟᱹᱯᱩᱫᱚᱜᱼᱟ᱾ ᱟᱵᱚ ᱡᱩᱫᱤ ᱵᱟᱲᱟ ᱵᱟᱹᱵᱩ ᱫᱟᱨᱚᱜᱟ ᱠᱚ ᱛᱟᱦᱮᱱ ᱠᱷᱟᱱ, ᱚᱸᱰᱮ ᱠᱷᱚᱱ ᱠᱚ ᱵᱟᱧᱪᱟᱣ ᱵᱚᱱᱟ᱾ ᱟᱠᱷᱲᱟ ᱨᱮ ᱵᱤᱪᱟᱹᱨ ᱦᱩᱭᱩᱜ ᱠᱷᱟᱱ, ᱦᱟᱲᱟᱢ ᱵᱩᱲᱦᱤᱭᱟᱜ ᱦᱩᱭᱩᱜ ᱪᱮ ᱴᱚᱞᱟ ᱨᱤᱱ ᱱᱮᱭᱟᱣ ᱟᱠᱟᱱ ᱵᱚᱭᱦᱟ ᱠᱤᱱᱟᱜ ᱦᱩᱭᱩᱜ, ᱢᱚᱬᱮ ᱢᱚᱠᱟ ᱰᱷᱚᱲᱟ ᱨᱮᱵᱚᱱ ᱛᱚᱯᱟ ᱥᱮᱭᱟᱭᱟ ᱟᱨ ᱱᱟᱯᱟᱭ ᱜᱮ ᱛᱟᱦᱮᱱ ᱢᱟ ᱢᱮᱱᱛᱮ ᱵᱚᱱ ᱢᱮᱛᱟ ᱠᱤᱱᱟ ᱪᱮ᱾ ᱡᱟᱦᱟᱸ ᱛᱤᱱᱟᱹᱜ ᱠᱤᱱ ᱱᱮᱭᱟᱣ ᱨᱚᱯᱚᱲ ᱨᱮᱦᱚᱸ ᱵᱟᱵᱚᱱ ᱵᱷᱮᱜᱟᱨ ᱠᱤᱱᱟ, ᱜᱤᱫᱽᱨᱟᱹ ᱠᱚᱠᱚ ᱛᱟᱦᱮᱱᱟ, ᱴᱩᱣᱟᱹᱨᱚᱜᱼᱟ ᱠᱚ᱾ ᱢᱮᱱᱠᱷᱟᱱ ᱠᱳᱨᱴ ᱠᱟᱪᱷᱟᱹᱨᱤ ᱫᱚ ᱵᱟᱭ ᱵᱟᱲᱟᱭᱟ᱾ ᱢᱤᱫᱴᱤᱡ ᱮ ᱦᱟᱨᱟᱣᱮᱭᱟᱭ, ᱢᱤᱫᱴᱤᱡ ᱮ ᱫᱟᱲᱮᱭᱟᱭᱟᱭ, ᱟᱨ ᱵᱟᱠᱷᱟᱱ ᱩᱱᱠᱤᱱ ᱟᱹᱣᱨᱤ ᱠᱤᱱ ᱜᱩᱡᱩᱜ ᱦᱟᱹᱵᱤᱡ ᱠᱳᱨᱴ ᱨᱮ ᱠᱮᱥ ᱪᱟᱞᱟᱜ᱾ ᱚᱱᱟᱛᱮ ᱚᱞᱚᱜ ᱯᱟᱲᱦᱟᱣ ᱱᱤᱦᱟᱹᱛ ᱫᱚᱨᱠᱟᱨ᱾ ᱟᱵᱚᱨᱤᱱ SP, DSP ᱠᱚ ᱛᱟᱦᱮᱱ ᱠᱷᱟᱱ, ᱡᱤᱞᱟ ᱠᱷᱚᱱ ᱡᱟᱦᱟᱸ ᱵᱮᱱᱟᱜᱼᱟ ᱭᱳᱡᱽᱱᱟ, ᱚᱱᱟ ᱟᱵᱚ ᱞᱮᱠᱟ ᱛᱮᱵᱚᱱ ᱵᱮᱱᱟᱣᱟ᱾ ᱨᱟᱡᱽᱜᱟᱲ ᱨᱮ ᱡᱟᱦᱟᱸᱭ ᱠᱚ ᱛᱟᱦᱮᱱᱟ, ᱚᱱᱮ ᱠᱚ ᱢᱮᱱ ᱟᱠᱟᱫ ᱞᱮᱠᱟ, ᱡᱟᱦᱟᱸᱭ ᱛᱤᱨᱮ ᱛᱤᱨᱭᱳ ᱵᱟᱱᱟᱢ, ᱩᱱᱤ ᱛᱤᱨᱮ ᱜᱟᱹᱭ ᱠᱚ, ᱟᱨ ᱡᱟᱦᱟᱸᱭ ᱛᱤᱨᱮ ᱠᱟᱜᱚᱡᱽ ᱠᱚᱞᱚᱢ, ᱩᱱᱤ ᱛᱤᱨᱮ ᱫᱤᱥᱚᱢ᱾ ᱠᱟᱜᱚᱡᱽ ᱠᱚᱞᱚᱢ ᱡᱟᱦᱟᱸᱭᱟᱜ ᱛᱤᱨᱮ ᱛᱟᱦᱮᱱ ᱠᱟᱱᱟ, ᱩᱱᱠᱩ ᱫᱤᱥᱚᱢ ᱠᱚ ᱪᱟᱞᱟᱣᱮᱫᱼᱟ᱾ ᱟᱵᱚᱨᱤᱱ ᱜᱤᱫᱽᱨᱟᱹ ᱦᱚᱸ ᱫᱤᱥᱚᱢ ᱵᱚᱱ ᱪᱟᱞᱟᱣ ᱦᱚᱪᱚ ᱠᱚᱣᱟ᱾ ᱚᱱᱟ ᱩᱭᱦᱟᱹᱨ ᱠᱟᱛᱮ ᱟᱵᱚ ᱫᱚ ᱞᱩᱜᱩ ᱵᱩᱨᱩ ᱵᱚᱱ ᱪᱟᱞᱟᱜᱼᱟ ᱟᱨ ᱞᱩᱜᱩ ᱵᱩᱨᱩ ᱨᱤᱱ ᱵᱚᱸᱜᱟ ᱵᱩᱨᱩ ᱠᱚᱣᱟᱜ ᱫᱟᱲᱮ ᱵᱚᱱ ᱟᱛᱟᱝᱟ ᱟᱨ ᱟᱵᱚᱨᱤᱱ ᱜᱤᱫᱽᱨᱟᱹ ᱦᱚᱸ ᱚᱱᱠᱟ ᱫᱤᱥᱟᱹ ᱵᱚᱱ ᱮᱢᱟ ᱠᱚᱣᱟ᱾ ᱦᱟᱺᱰᱤ ᱯᱟᱹᱨᱣᱟᱹ ᱠᱷᱚᱱ ᱵᱚᱱ ᱥᱟᱦᱟ ᱠᱚᱣᱟ, ᱤᱥᱠᱩᱞ ᱫᱩᱣᱟᱹᱨ ᱛᱮᱵᱚᱱ ᱵᱷᱮᱡᱟ ᱠᱚᱣᱟ, ᱚᱠᱟ ᱞᱮᱠᱟᱛᱮ ᱱᱟᱯᱟᱭ ᱠᱚ ᱯᱟᱲᱦᱟᱜᱼᱟ, ᱩᱱᱠᱩ ᱯᱟᱲᱦᱟᱣ ᱦᱚᱪᱚ ᱞᱟᱹᱜᱤᱫ ᱴᱟᱠᱟ ᱯᱩᱭᱥᱟᱹ ᱵᱚᱱ ᱥᱟᱧᱪᱟᱣ ᱵᱟᱧᱪᱟᱣᱟ, ᱯᱞᱟᱱᱤᱝ ᱵᱮᱱᱟᱣ ᱦᱩᱭᱩᱜᱼᱟ᱾ ᱢᱤᱫ ᱫᱤᱱ ᱨᱮ 100ᱮᱢ ᱠᱟᱢᱟᱣᱮᱫ ᱠᱷᱟᱱ ᱛᱤᱱᱟᱹᱜ ᱮᱢ ᱡᱚᱢᱟ, ᱛᱤᱱᱟᱹᱜ ᱮᱢ ᱫᱚᱦᱚᱭᱟ, ᱨᱩᱣᱟᱹ ᱦᱟᱹᱥᱩ ᱵᱟᱠᱷᱨᱟ 4 ᱟᱱᱟ, ᱚᱞᱚᱜ ᱯᱟᱲᱦᱟᱣ ᱵᱟᱠᱷᱨᱟ 4 ᱟᱱᱟ, ᱟᱨ 8 ᱟᱱᱟ ᱫᱚ ᱡᱚᱢ ᱧᱩ ᱵᱟᱠᱷᱨᱟ᱾ ᱱᱚᱝᱠᱟ ᱦᱟᱹᱴᱤᱧ ᱦᱩᱭᱩᱜᱼᱟ ᱯᱩᱭᱥᱟᱹ, ᱛᱚᱵᱮ ᱮᱱᱟᱝ ᱜᱮᱵᱚᱱ ᱞᱟᱦᱟ ᱫᱟᱲᱮᱭᱟᱜᱼᱟ᱾ ᱟᱨ ᱵᱟᱝᱠᱷᱟᱱ ᱧᱟᱢ ᱮᱱᱠᱷᱟᱱ ᱦᱟᱴᱟᱜ ᱦᱟᱴᱟᱜ, ᱟᱨ ᱵᱟᱢ ᱧᱟᱢ ᱠᱷᱟᱱ ᱯᱟᱴᱟᱜ ᱯᱟᱴᱟᱜ᱾ ᱱᱚᱝᱠᱟ ᱛᱮᱫᱚ ᱡᱤᱵᱽ ᱡᱤᱭᱟᱹᱞᱤ ᱫᱷᱟᱹᱨᱛᱤ ᱨᱮ ᱢᱮᱱᱟᱜ ᱠᱚᱜᱮᱭᱟ, ᱡᱟᱱᱟᱢᱚᱜ ᱠᱟᱱᱟ ᱠᱚ, ᱟᱹᱥᱩᱞᱚᱜ ᱠᱟᱱᱟ ᱠᱚ, ᱜᱩᱡᱩᱜ ᱠᱟᱱᱟ ᱠᱚ, ᱢᱮᱱᱠᱷᱟᱱ ᱡᱟᱦᱟᱱᱟᱜ ᱚᱥᱛᱤᱛᱛᱚ ᱫᱚ ᱟᱨ ᱯᱮᱦᱪᱟᱱ ᱫᱚ ᱵᱟᱭ ᱛᱟᱦᱮᱱ ᱠᱟᱱᱟ᱾ ᱟᱵᱚ ᱫᱚ ᱱᱚᱝᱠᱟ ᱵᱚᱱ ᱡᱤᱣᱤᱫ ᱛᱟᱦᱮᱱᱟ, ᱜᱚᱡ ᱠᱟᱛᱮ ᱦᱚᱸ ᱡᱮᱢᱚᱱ ᱧᱩᱛᱩᱢ ᱛᱟᱦᱮᱱ ᱢᱟ, ᱵᱷᱤᱛᱟᱹᱨ ᱵᱚᱸᱜᱟ, ᱵᱷᱤᱛᱟᱹᱨ ᱫᱩᱣᱟᱹᱨ ᱨᱮ ᱟᱵᱚᱨᱤᱱ ᱜᱤᱫᱽᱨᱟᱹ ᱠᱚ ᱟᱹᱰᱤ ᱨᱟᱹᱥᱠᱟᱹ ᱛᱮᱠᱚ ᱥᱮᱵᱟ ᱵᱚᱱ ᱢᱟ, ᱚᱱᱟ ᱩᱭᱦᱟᱹᱨ ᱟᱵᱚᱣᱟᱜ ᱢᱚᱱᱮ ᱨᱮ ᱛᱟᱦᱮᱱ ᱢᱟ᱾ ᱡᱩᱫᱤ ᱩᱱᱠᱩ ᱞᱟᱹᱜᱤᱫ ᱪᱮᱫ ᱦᱚᱸ ᱵᱟᱵᱚ ᱪᱤᱠᱟᱹ ᱫᱟᱲᱮᱭᱟᱜᱼᱟ, ᱮᱱᱠᱷᱟᱱ ᱟᱹᱰᱤ ᱢᱚᱠᱚᱧ ᱠᱟᱛᱮ, ᱵᱚᱸᱜᱟ ᱢᱟᱭ ᱵᱚᱸᱜᱟᱭ ᱜᱮᱭᱟ, ᱟᱹᱰᱤ ᱢᱚᱠᱚᱧ ᱠᱟᱛᱮ ᱵᱚᱸᱜᱟ ᱟᱢᱟᱭ᱾ ᱠᱤᱢᱤᱱ ᱦᱚᱸ ᱩᱱᱟᱹᱜ ᱪᱮᱦᱨᱟ ᱦᱟᱺᱰᱤ ᱵᱟᱭ ᱫᱚᱦᱚᱭᱟ, ᱡᱚᱡᱚ ᱡᱚᱡᱚᱣᱟᱜ ᱨᱮᱦᱚᱸ ᱠᱚ ᱫᱩᱞ ᱟᱢᱟ᱾ ᱟᱫᱚ ᱚᱱᱟᱛᱮ ᱱᱟᱯᱟᱭ ᱩᱭᱦᱟᱹᱨ ᱢᱟ, ᱢᱚᱱᱮ ᱨᱮ ᱱᱟᱯᱟᱭ ᱫᱚᱦᱚ, ᱥᱟᱱᱟᱢ ᱠᱚ ᱞᱟᱹᱜᱤᱫ ᱱᱟᱯᱟᱭ ᱩᱭᱦᱟᱹᱨ ᱢᱟ᱾ ᱟᱨ ᱟᱛᱳ ᱴᱚᱞᱟ ᱨᱮ ᱥᱟᱹᱜᱟᱹᱭ ᱥᱚᱢᱯᱚᱨᱠ ᱟᱛᱮ ᱦᱟᱛᱚᱢ ᱠᱩᱢᱟᱹᱝ ᱡᱷᱤ ᱠᱟᱠᱟ ᱦᱚᱯᱚᱱ ᱵᱟ ᱢᱟᱨᱟᱝ ᱵᱟ ᱟᱛᱮ ᱱᱟᱯᱟᱭ ᱨᱮᱵᱚ ᱛᱟᱦᱮᱱ ᱢᱟ᱾ ᱢᱟᱨᱟᱝ ᱠᱚᱵᱚ ᱢᱟᱱᱚᱛ ᱠᱚᱢᱟ, ᱢᱟᱹᱡᱷᱤ ᱠᱚ ᱱᱟᱭᱠᱮ ᱠᱚᱵᱚᱱ ᱡᱚᱦᱟᱨ ᱟᱠᱚ ᱢᱟ, ᱩᱱᱠᱩᱣᱟᱜ ᱠᱟᱛᱷᱟ ᱢᱟᱱᱟᱣ ᱵᱟᱛᱟᱣ ᱠᱟᱛᱮ ᱟᱛᱳ ᱴᱚᱞᱟ ᱨᱮ ᱱᱟᱯᱟᱭ ᱵᱚᱱ ᱛᱟᱦᱮᱱ ᱢᱟ᱾ ᱟᱛᱳ ᱟᱛᱳ ᱨᱮ ᱢᱟᱹᱦᱱᱟᱹ ᱨᱮ ᱠᱚᱢ ᱥᱮ ᱠᱚᱢ ᱢᱤᱫ ᱫᱷᱟᱣ ᱟᱛᱳ ᱡᱟᱠ ᱦᱚᱲ ᱵᱚ ᱫᱩᱲᱩᱵ ᱢᱟ, ᱠᱚᱲᱟ ᱠᱚ ᱠᱩᱲᱤ ᱠᱚ, ᱟᱨ ᱟᱛᱳ ᱨᱮᱭᱟᱜ ᱞᱟᱦᱟᱱᱛᱤ ᱨᱮᱭᱟᱜ ᱵᱚ ᱜᱟᱞᱢᱟᱨᱟᱜ ᱢᱟ, ᱚᱞᱚᱜ ᱯᱟᱲᱦᱟᱣ ᱨᱮᱭᱟᱜ ᱵᱚ ᱜᱟᱞᱢᱟᱨᱟᱜ ᱢᱟ, ᱮᱱᱮᱡ ᱥᱮᱨᱮᱧ ᱨᱮᱭᱟᱜ ᱵᱚ ᱜᱟᱞᱢᱟᱨᱟᱜ ᱢᱟ, ᱟᱨᱚ ᱪᱟᱥᱵᱟᱥ ᱨᱮᱭᱟᱜ ᱵᱚ ᱜᱟᱞᱢᱟᱨᱟᱜ ᱢᱟ, ᱱᱤᱛᱚᱜ ᱵᱚᱨᱛᱚᱢᱟᱱ ᱥᱟᱝᱵᱤᱫᱷᱟᱱᱤᱠ ᱚᱫᱷᱤᱠᱟᱨ ᱨᱮᱭᱟᱜ ᱵᱚ ᱜᱟᱞᱢᱟᱨᱟᱜ ᱢᱟ᱾ ᱱᱚᱣᱟ ᱠᱚ ᱟᱛᱳ ᱨᱮᱵᱚ ᱫᱩᱲᱩᱵ ᱤᱫᱤ ᱞᱮᱱᱠᱷᱟᱱ ᱡᱟᱦᱟᱸ ᱛᱤᱱᱟᱹᱜ ᱜᱮ ᱥᱚᱢᱚᱥᱥᱟ ᱢᱮᱱᱟᱜᱼᱟ, ᱱᱚᱣᱟ ᱤᱱᱠᱟᱹ ᱛᱮᱜᱮ ᱪᱟᱵᱟᱜᱼᱟ᱾ ᱚᱠᱚᱭ ᱴᱷᱮᱱ ᱦᱚᱸ ᱨᱟᱜ ᱨᱚᱲ ᱵᱟᱭ ᱦᱩᱭ ᱟᱵᱚᱱᱟ᱾ ᱳᱰᱤᱥᱟ ᱨᱮ ᱠᱤᱪᱷᱩ ᱫᱤᱱ ᱢᱟᱲᱟᱝ ᱨᱮᱜᱮ ᱟᱵᱚ ᱠᱚᱣᱟᱜ ᱟᱹᱫᱤᱵᱟᱹᱥᱤᱭᱟᱜ ᱦᱟᱥᱟ ᱪᱷᱟᱹᱛᱤᱠ ᱠᱚᱦᱚᱸ ᱠᱚ ᱦᱟᱛᱟᱣ ᱫᱟᱲᱮᱭᱟᱜᱼᱟ ᱢᱮᱱᱛᱮ ᱯᱷᱟᱭᱥᱞᱟ ᱦᱮᱡ ᱞᱮᱱ ᱛᱟᱦᱮᱸᱫ᱾ ᱟᱫᱚ ᱱᱚᱛᱮ ᱠᱷᱚᱱ ᱦᱚᱸ ᱚᱞ ᱵᱟᱲᱟ ᱠᱮᱫ ᱜᱮᱭᱟᱞᱮ ᱪᱤᱴᱷᱤ, ᱯᱨᱚᱫᱷᱟᱱ ᱢᱚᱱᱛᱨᱤ ᱦᱮᱡ ᱞᱮᱱ ᱡᱚᱦᱚᱜ᱾ ᱟᱨᱦᱚᱸ ᱟᱭᱢᱟ ᱡᱟᱭᱜᱟ ᱠᱷᱚᱱ ᱪᱤᱴᱷᱤ ᱪᱟᱞᱟᱣ ᱮᱱᱟ, ᱚᱱᱛᱮ ᱨᱮᱱ ᱦᱚᱸ ᱱᱮᱛᱟ ᱠᱚᱠᱚ ᱨᱚᱲ ᱵᱟᱲᱟ ᱠᱮᱫ ᱛᱮ ᱚᱱᱟ ᱫᱚ ᱨᱟᱫ ᱟᱠᱟᱱᱟ, ᱦᱟᱹᱯᱤᱫ ᱟᱠᱟᱱᱟ᱾ ᱢᱮᱱᱠᱷᱟᱱ ᱟᱵᱚ ᱟᱹᱫᱤᱵᱟᱹᱥᱤ ᱡᱟᱦᱟᱸ ᱨᱮ ᱚᱸᱰᱮ ᱜᱮ ᱚᱛ ᱦᱟᱥᱟ, ᱵᱤᱨ ᱵᱩᱨᱩ, ᱢᱟᱭᱤᱱᱥ, ᱢᱤᱱᱟᱨᱮᱞᱥ ᱡᱚᱛᱚᱣᱟᱜ ᱢᱮᱱᱟᱜᱼᱟ, ᱠᱚᱭᱞᱟ, ᱟᱵᱨᱟᱠ, ᱥᱚᱱᱟ, ᱱᱤᱛᱚᱜ ᱤᱭᱩᱨᱮᱱᱤᱭᱟᱢ ᱪᱮᱛᱟᱱ ᱨᱮᱵᱚ ᱫᱩᱲᱩᱵ ᱟᱠᱟᱱᱟ᱾ ᱚᱱᱟᱛᱮ ᱟᱹᱫᱤᱵᱟᱹᱥᱤ ᱫᱚ ᱞᱟᱦᱟᱱᱛᱤ ᱫᱚ ᱚᱠᱚᱭ ᱦᱚᱸ ᱵᱟᱠᱚ ᱨᱤᱠᱟᱹᱭᱟ᱾ ᱡᱟᱦᱟᱸ ᱦᱤᱞᱳᱜ ᱟᱵᱚᱣᱟᱜ ᱞᱟᱦᱟᱱᱛᱤ ᱦᱩᱭ ᱟᱠᱟᱱᱟ, ᱞᱟᱡ ᱯᱮᱨᱮᱡ ᱡᱚᱢ ᱵᱚ ᱧᱟᱢᱟ, ᱚᱲᱟᱜ ᱯᱮᱨᱮᱡ ᱫᱷᱚᱱ ᱛᱟᱵᱚᱱ ᱛᱟᱦᱮᱱᱟ, ᱤᱱᱟᱹ ᱦᱤᱞᱳᱜ ᱜᱮ ᱟᱵᱚᱣᱟᱜ ᱦᱚᱠ ᱟᱹᱭᱫᱟᱹᱨᱤ ᱟᱹᱫᱟᱹᱭ ᱞᱟᱹᱜᱤᱫ ᱛᱤᱸᱜᱩ ᱠᱮᱴᱮᱡᱚᱜᱼᱟ ᱵᱚᱱ᱾ ᱚᱱᱟ ᱞᱟᱹᱜᱤᱫ ᱛᱮ ᱥᱚᱨᱠᱟᱨ ᱚᱱᱠᱟᱱ ᱥᱠᱩᱞ ᱵᱟᱭ ᱠᱷᱩᱞᱟᱹᱣᱟ, ᱡᱟᱦᱟᱸ ᱨᱮ ᱟᱵᱚ ᱚᱞ ᱯᱟᱲᱦᱟᱣ ᱠᱟᱛᱮ ᱢᱟᱨᱟᱝ ᱦᱚᱲ ᱵᱚ ᱵᱮᱱᱟᱜ ᱢᱟ᱾ ᱚᱱᱠᱟᱱᱟᱜ ᱭᱳᱡᱽᱱᱟ ᱵᱟᱭ ᱟᱹᱜᱩᱭᱟ, ᱡᱟᱦᱟᱸ ᱨᱮ ᱟᱵᱚ ᱵᱚᱱ ᱥᱟᱞᱟᱢᱚᱜ ᱢᱟ᱾ ᱟᱫᱚ ᱱᱚᱣᱟ ᱠᱚᱫᱚ ᱟᱵᱚ ᱵᱚᱱ ᱚᱞ ᱯᱟᱲᱦᱟᱣ ᱞᱮᱱᱠᱷᱟᱱ ᱡᱚᱛᱚᱣᱟᱜ ᱦᱩᱭᱩᱜᱼᱟ᱾ ᱱᱤᱱᱟᱹᱜ ᱫᱚ ᱢᱩᱪᱟᱹᱫ ᱨᱤᱧ ᱢᱮᱱ ᱠᱟᱜᱼᱟ, ᱟᱯᱮ ᱫᱤᱥᱚᱢ ᱨᱤᱱ ᱡᱟᱦᱟᱸᱭ ᱥᱩᱱᱟᱹᱨᱟᱢ ᱥᱚᱨᱮᱱᱮ ᱛᱟᱦᱮᱸ ᱠᱟᱱᱟᱭ, ᱟᱞᱮ ᱫᱚ ᱵᱟᱞᱮ ᱧᱮᱞ ᱞᱮᱫᱮᱭᱟ, ᱢᱮᱱᱠᱷᱟᱱ ᱠᱟᱹᱦᱱᱤ ᱠᱚᱨᱮ ᱞᱮ ᱟᱸᱡᱚᱢ ᱟᱠᱟᱜᱼᱟ, ᱩᱱᱟᱹᱜ ᱵᱚᱸᱜᱟ ᱞᱮᱠᱟᱱ ᱦᱚᱲᱮ ᱛᱟᱦᱮᱸ ᱠᱟᱱᱟᱭ᱾ ᱩᱲᱤᱥᱥᱟ ᱨᱮ ᱡᱟᱦᱟᱸ ᱛᱤᱱᱟᱹᱜ ᱜᱮ ᱥᱠᱩᱞᱮ ᱵᱮᱱᱟᱣ ᱦᱚᱪᱚ ᱠᱮᱜᱼᱟᱭ, ᱡᱟᱦᱟᱸ ᱜᱮ ᱚᱸᱰᱮ ᱠᱷᱚᱱ ᱠᱚ ᱚᱞ ᱯᱟᱲᱦᱟᱣ ᱮᱱᱟ, ᱱᱩᱠᱨᱤ ᱪᱟᱹᱠᱨᱤ ᱠᱚ ᱧᱟᱢ ᱠᱮᱜᱼᱟ, ᱟᱨ ᱚᱲᱟᱜ ᱫᱩᱣᱟᱹᱨ ᱟᱹᱰᱤ ᱱᱟᱯᱟᱭ ᱢᱚᱡᱽ ᱨᱮ ᱢᱮᱱᱟᱜ ᱠᱚᱣᱟ᱾ ᱚᱱᱟ ᱫᱚ ᱩᱱᱤᱭᱟᱜ ᱫᱮᱱ ᱛᱟᱦᱮᱸ ᱠᱟᱱᱟ᱾ ᱚᱱᱠᱟᱱ ᱱᱮᱛᱟ, ᱚᱱᱠᱟᱱ ᱯᱨᱚᱛᱤᱱᱤᱫᱷᱤ ᱡᱩᱫᱤ ᱠᱚ ᱦᱩᱭᱩᱜᱼᱟ ᱛᱟᱵᱚᱱᱟ, ᱵᱟᱝᱠᱷᱟᱱ ᱫᱚ ᱟᱵᱚ ᱵᱷᱤᱛᱤᱨ ᱠᱷᱚᱱ ᱜᱮ ᱚᱱᱠᱟ ᱵᱮᱱᱟᱜ ᱦᱩᱭ ᱟᱵᱚᱱᱟ᱾ ᱡᱮᱢᱚᱱ ᱥᱟᱱᱟᱢ ᱦᱚᱲᱟᱜ ᱵᱚᱱ ᱩᱭᱦᱟᱹᱨ ᱢᱟ, ᱩᱱᱤ ᱫᱚ ᱚᱲᱟᱜ ᱨᱮᱫᱚ ᱛᱤᱥ ᱦᱚᱸ ᱵᱟᱭ ᱛᱟᱦᱮᱸ ᱠᱟᱱᱟ᱾ ᱦᱟᱱᱟ ᱟᱹᱛᱩ, ᱱᱟᱣᱟ ᱟᱹᱛᱩ, ᱵᱷᱟᱸᱰᱟᱱ ᱚᱲᱟᱜ, ᱵᱟᱯᱞᱟ ᱚᱲᱟᱜ, ᱚᱱᱟ ᱠᱚᱨᱮ ᱜᱮ ᱡᱚᱢᱟᱭ, ᱚᱱᱟ ᱠᱚᱨᱮ ᱜᱮ ᱜᱤᱛᱤᱡᱟᱭ᱾ ᱟᱨ ᱥᱟᱱᱟᱢ ᱠᱚᱣᱟᱜ ᱞᱟᱦᱟᱱᱛᱤ ᱞᱟᱹᱜᱤᱫ ᱧᱮᱞ ᱠᱮᱜᱼᱟᱭ ᱡᱮ ᱚᱞ ᱯᱟᱲᱦᱟᱣ ᱜᱮ ᱱᱚᱝᱠᱟᱱ ᱦᱚᱨ ᱠᱟᱱᱟ, ᱡᱟᱦᱟᱸᱛᱮ ᱥᱮᱱ ᱠᱟᱛᱮ ᱟᱞᱮ ᱞᱮ ᱢᱟᱲᱟᱝ ᱥᱮᱫ ᱞᱮ ᱨᱟᱠᱟᱵ ᱫᱟᱲᱮᱭᱟᱜᱼᱟ᱾ ᱚᱱᱟ ᱞᱟᱹᱜᱤᱫ ᱥᱟᱱᱟᱢ ᱡᱟᱭᱜᱟ ᱥᱠᱩᱞ ᱞᱮ ᱵᱮᱱᱟᱣ ᱞᱮᱜᱼᱟ᱾ ᱫᱩᱨᱵᱷᱟᱜᱽᱜᱚ ᱠᱟᱱᱟ ᱱᱚᱰᱮ ᱟᱞᱮ ᱡᱷᱟᱲᱠᱷᱚᱸᱰ ᱨᱮ, ᱢᱮᱱᱠᱷᱟᱱ ᱟᱞᱮ ᱱᱤᱛᱚᱜ ᱩᱭᱦᱟᱹᱨ ᱟᱠᱟᱫ ᱞᱮ ᱡᱩᱣᱟᱹᱱ ᱠᱚᱲᱟ ᱠᱚ ᱜᱟᱯᱟᱞᱢᱟᱨᱟᱣ ᱠᱟᱛᱮ ᱪᱮᱫ ᱞᱮᱠᱟ ᱛᱮᱵᱚᱱ ᱞᱟᱦᱟᱱᱛᱤᱜᱼᱟ, ᱪᱮᱫ ᱞᱮᱠᱟᱛᱮ ᱥᱚᱨᱠᱟᱨ ᱟᱵᱚᱣᱟᱜ ᱵᱮᱵᱚᱥᱛᱷᱟ ᱨᱮᱵᱚ ᱤᱠᱲᱩᱢ ᱦᱚᱪᱚᱭᱮᱭᱟ, ᱱᱚᱝᱠᱟᱱ ᱯᱚᱱᱛᱷᱟ ᱠᱚ ᱠᱟᱹᱢᱤ ᱠᱚᱞᱮ ᱮᱦᱚᱵ ᱤᱫᱤᱭᱮᱜᱼᱟ᱾ ᱟᱫᱚ ᱰᱷᱮᱨ ᱜᱷᱟᱹᱲᱤᱡ ᱵᱟᱹᱧ ᱨᱚᱲᱟ, ᱫᱟᱠᱟ ᱤᱥᱤᱱᱚᱜ ᱦᱟᱹᱵᱤᱡ ᱫᱚᱵᱚ ᱜᱟᱞᱢᱟᱨᱟᱜ ᱜᱮᱭᱟ, ᱵᱟᱠᱷᱟᱱ ᱱᱟᱜ ᱢᱟᱱᱮ ᱟᱨ ᱪᱮᱫ ᱵᱚ ᱪᱤᱠᱟᱹᱭᱟ ᱪᱮ?